ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱥᱚᱛᱨᱩᱜᱷᱚᱱ ᱢᱩᱨᱢᱩ ᱜᱚᱢᱠᱮ ᱢᱮᱱᱟᱭᱟ ᱛᱤᱦᱤᱧ ᱫᱚ ᱫᱟ ᱦᱩᱞ ᱱᱤᱭᱩᱡᱽ ᱨᱮ ᱨᱚᱯᱚᱲ ᱜᱟᱯᱟᱞᱢᱟᱨᱟᱣ ᱞᱟᱹᱜᱤᱫ᱾ ᱱᱩᱭ ᱜᱚᱢᱠᱮ ᱫᱚ ᱟᱹᱰᱤ ᱟᱭᱢᱟ ᱦᱚᱲ ᱵᱚᱱ ᱪᱤᱱᱦᱟᱹᱣᱮᱭᱟ, ᱯᱚᱥᱪᱤᱢ ᱵᱟᱝᱞᱟ ᱥᱟᱶᱛᱟᱞ ᱴᱤᱪᱟᱨᱥ ᱮᱥᱳᱥᱤᱭᱮᱥᱚᱱ ᱥᱮ ᱥᱟᱱᱛᱟᱲᱤ ᱴᱤᱪᱟᱨᱥ ᱥᱮᱢᱞᱮᱫ ᱨᱮᱱ ᱱᱩᱭ ᱫᱚ ᱥᱮᱠᱨᱮᱴᱟᱨᱤ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱮ᱾ ᱜᱚᱢᱠᱮ, ᱚᱞᱪᱤᱠᱤ ᱨᱮᱱᱟᱜ 100 ᱥᱮᱨᱢᱟ ᱵᱚᱱ ᱯᱟᱞᱟᱣᱮᱜᱼᱟ 2025 ᱨᱮ᱾ ᱟᱹᱰᱤ ᱨᱟᱹᱥᱠᱟᱹ ᱥᱟᱞᱟᱜ, ᱟᱹᱰᱤ ᱜᱚᱨᱚᱵᱽ ᱥᱟᱞᱟᱜ ᱵᱷᱟᱨᱚᱛ ᱢᱟ ᱛᱚ ᱦᱮᱸᱜᱮ, ᱵᱷᱟᱨᱚᱛ ᱵᱟᱭᱨᱮ ᱨᱮᱦᱚᱸ ᱮᱴᱟᱜ ᱮᱴᱟᱜ ᱫᱤᱥᱚᱢ ᱠᱚᱨᱮ ᱦᱚᱸ ᱱᱚᱣᱟ ᱠᱚ ᱯᱟᱞᱟᱣ ᱵᱟᱛᱟᱣ ᱮᱫᱟ᱾ ᱟᱨ ᱯᱚᱥᱪᱤᱢ ᱵᱟᱝᱞᱟ ᱯᱚᱱᱚᱛ ᱨᱮᱢᱟ ᱟᱹᱰᱤ ᱪᱷᱟᱨᱟᱣ ᱯᱟᱥᱱᱟᱣ ᱟᱠᱟᱱ, ᱠᱮᱡᱤ ᱠᱷᱚᱱᱟᱜ ᱯᱤᱡᱤ ᱛᱚᱠ ᱠᱚ ᱯᱟᱲᱦᱟᱣ ᱦᱩᱭᱩᱜ ᱠᱟᱱᱟ᱾ ᱢᱮᱱᱠᱷᱟᱱ ᱚᱞᱪᱤᱠᱤ ᱤᱫᱤ ᱠᱟᱛᱮᱫ ᱜᱮ ᱱᱤᱛ ᱠᱚᱱᱴᱨᱳᱵᱷᱟᱨᱥᱤ ᱛᱮᱭᱟᱨᱚᱜ ᱠᱟᱱᱟ᱾ ᱛᱮᱭᱟᱨ ᱮᱫᱟ ᱠᱚ ᱵᱤᱥᱮᱥ ᱠᱚᱨᱮ ᱫᱩᱢᱠᱟᱹ ᱱᱟᱠᱷᱟ ᱨᱮᱱ ᱠᱤᱪᱷᱩ ᱜᱟᱱ ᱥᱟᱱᱛᱟᱲ ᱦᱚᱲ, ᱥᱟᱱᱛᱟᱲ ᱠᱚ ᱞᱟᱹᱭᱚᱜ ᱠᱟᱱᱟ, ᱩᱱᱠᱩ ᱠᱚ ᱢᱮᱱ ᱦᱚᱪᱚᱭᱮᱫᱼᱟ ᱡᱮ ᱚᱞᱪᱤᱠᱤ ᱫᱚ ᱵᱟᱝᱞᱮ ᱢᱟᱱᱟᱣ ᱵᱟᱛᱟᱣᱟ ᱟᱨ ᱵᱟᱝᱞᱮ ᱪᱟᱹᱞᱩ ᱦᱚᱪᱚᱣᱟᱜᱼᱟ᱾ ᱚᱱᱟ ᱨᱮᱱᱟᱜ ᱵᱤᱨᱳᱫᱷ ᱫᱚ ᱚᱸᱰᱮᱱ ᱠᱚ ᱯᱨᱚᱯᱷᱮᱥᱟᱨ ᱠᱚᱦᱚᱸ ᱠᱚ ᱠᱚᱨᱟᱣ ᱟᱠᱟᱫᱟ, ᱥᱴᱩᱰᱮᱱᱴ ᱠᱚᱦᱚᱸ ᱠᱚ ᱠᱚᱨᱟᱣ ᱟᱠᱟᱫᱟ, ᱟᱨ ᱱᱤᱛ ᱫᱚ ᱰᱟᱦᱟᱨ ᱨᱮ ᱟᱬᱜᱚᱜ ᱨᱮᱱᱟᱜ ᱠᱚ ᱠᱟᱛᱷᱟᱭᱮᱫᱟ᱾ ᱚᱱᱟ ᱠᱚ ᱟᱸᱡᱚᱢ ᱞᱮᱛᱟ ᱠᱚᱢ ᱪᱮᱫ ᱠᱚ ᱞᱟᱹᱭᱮᱜᱼᱟ, ᱚᱱᱟ ᱛᱟᱭᱱᱚᱢ ᱟᱢᱟᱜ ᱯᱨᱚᱛᱤᱠᱨᱤᱭᱟ ᱵᱟᱲᱟᱭ ᱦᱚᱪᱚᱧ ᱢᱮ᱾ ᱫᱚ ᱵᱟᱞᱮ ᱦᱩᱭ ᱦᱚᱪᱚᱣᱟᱜᱼᱟ᱾ ᱱᱚᱣᱟ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱱᱚᱣᱟ ᱨᱮ ᱞᱤᱝᱜᱩᱭᱤᱥᱴᱤᱠ ᱞᱮᱠᱟᱛᱮ, ᱢᱮᱛᱟᱜ ᱢᱮ, ᱵᱷᱟᱥᱟ ᱵᱤᱜᱽᱜᱟᱱ ᱨᱮᱭᱟᱜ ᱯᱟᱲᱦᱟᱣ ᱦᱚᱸ ᱵᱟᱝ ᱦᱩᱭ ᱠᱟᱱᱟ, ᱚᱫᱷᱭᱚᱭᱚᱱ ᱵᱟᱝ ᱦᱩᱭ ᱠᱟᱱᱟ᱾ ᱫᱷᱚᱱᱤ ᱵᱤᱜᱽᱜᱟᱱ ᱨᱮᱭᱟᱜ ᱛᱷᱚᱲᱟ ᱜᱟᱱ ᱦᱚᱸ ᱱᱚᱣᱟ ᱨᱮ ᱚᱫᱷᱭᱚᱭᱚᱱ ᱵᱟᱠᱚ ᱚᱫᱷᱭᱚᱭᱚᱱ ᱠᱟᱫᱟ ᱟᱨ ᱛᱷᱚᱲᱟ ᱜᱟᱱ ᱦᱚᱸ ᱴᱟᱪ ᱵᱟᱭ ᱴᱟᱪ ᱫᱟᱲᱮᱭᱟᱜ ᱠᱟᱱᱟ᱾ ᱟᱵᱚᱣᱟᱜ ᱛᱤᱱᱟᱹᱜ ᱟᱲᱟᱝ ᱢᱮᱱᱟᱜᱼᱟ, ᱟᱵᱚᱣᱟᱜ ᱛᱤᱱᱟᱹᱜ ᱟᱲᱟᱝ ᱢᱮᱱᱟᱜᱼᱟ, ᱱᱚᱣᱟ ᱚᱞᱪᱤᱠᱤ ᱛᱤᱨᱮ ᱟᱢ ᱚᱱᱟ ᱵᱚᱨᱱᱚᱢᱟᱞᱟᱢ ᱧᱮᱞᱟ, ᱛᱚ ᱵᱚᱨᱱᱚᱢᱟᱞᱟ ᱧᱮᱞ ᱛᱮᱜᱮᱢ ᱟᱹᱲᱤᱥᱚᱜᱼᱟ᱾ ᱱᱚᱣᱟ ᱞᱟᱹᱲᱦᱟᱹᱭ ᱫᱚ ᱵᱷᱟᱥᱟ ᱨᱮᱭᱟᱜ ᱫᱚ ᱛᱤᱥ ᱜᱮ ᱵᱟᱝ ᱠᱟᱱᱟ᱾ ᱱᱚᱣᱟ ᱞᱟᱹᱲᱦᱟᱹᱭ ᱫᱚ ᱮᱠᱮᱱ ᱞᱤᱯᱤ ᱨᱮᱭᱟᱜ ᱞᱟᱹᱲᱦᱟᱹᱭ ᱠᱟᱱᱟ᱾ ᱟᱞᱮ ᱫᱚ ᱞᱤᱯᱤ ᱞᱮ ᱵᱤᱨᱳᱫᱷ ᱫᱟ᱾ ᱚᱱᱟ ᱦᱚᱸ ᱱᱚᱣᱟ ᱤᱭᱟᱹ ᱛᱮᱞᱮ ᱵᱤᱨᱳᱫᱷ ᱫᱟ, ᱪᱮᱫᱟᱜ ᱡᱮ ᱚᱱᱟ ᱫᱚ ᱟᱱᱥᱟᱭᱮᱱᱴᱤᱯᱷᱤᱠ ᱜᱮᱭᱟ, ᱪᱮᱫ ᱮᱢ ᱢᱮᱱᱟ? ᱚᱵᱳᱭᱜᱟᱱᱤᱠ ᱜᱮᱭᱟ᱾ ᱟᱨ ᱟᱢ ᱢᱟ ᱦᱟᱸᱜ ᱥᱟᱱᱛᱟᱲ ᱴᱤᱪᱟᱨ ᱠᱟᱱ ᱛᱟᱵᱚᱱᱟᱢ, ᱪᱤᱠᱤ ᱱᱤᱭᱮᱛᱮ ᱥᱤᱧ ᱧᱤᱫᱟᱹ ᱟᱢᱮᱢ ᱫᱟᱬᱟᱱ ᱠᱟᱱ ᱛᱟᱵᱚᱱᱟ, ᱦᱚᱲ ᱠᱚᱢ ᱵᱩᱡᱷᱟᱹᱣᱮᱫ ᱠᱚᱣᱟ, ᱜᱤᱫᱽᱨᱟᱹ ᱠᱚᱯᱮ ᱯᱟᱲᱦᱟᱣᱮᱫ ᱠᱚᱣᱟ᱾ ᱟᱨ ᱱᱚᱜᱼᱚ ᱱᱚᱣᱟ ᱨᱮᱱᱟᱜ ᱱᱚᱜᱼᱚ ᱱᱚᱝᱠᱟᱱᱟᱜ ᱢᱤᱫᱴᱮᱱ ᱥᱠᱨᱤᱯᱴ, ᱱᱚᱝᱠᱟᱱᱟᱜ ᱢᱤᱫᱴᱮᱱ ᱪᱤᱠᱤ ᱟᱯᱮ ᱯᱮ ᱜᱚᱲᱚᱣᱟᱜ ᱠᱟᱱᱟ ᱥᱮᱯᱮ ᱪᱷᱟᱨᱟᱣ ᱯᱟᱥᱱᱟᱣ ᱮᱫᱟ, ᱡᱟᱦᱟᱸ ᱨᱮᱱᱟᱜ ᱫᱚ ᱟᱭᱟᱜ ᱢᱮᱱ ᱞᱮᱠᱟᱛᱮ, ᱟᱠᱚᱣᱟᱜ ᱢᱮᱱ ᱞᱮᱠᱟᱛᱮ ᱱᱚᱣᱟ ᱫᱚ ᱚᱵᱳᱭᱜᱟᱱᱤᱠ ᱠᱟᱱᱟ, ᱥᱟᱬᱮᱥ ᱞᱮᱠᱟᱛᱮ ᱱᱚᱣᱟ ᱫᱚ ᱵᱟᱝ ᱚᱞ ᱵᱤᱞᱚᱜ ᱠᱟᱱᱟ᱾ ᱪᱮᱫ ᱮᱢ ᱢᱮᱱᱟ? ᱟᱵᱚ ᱱᱚᱣᱟ ᱫᱚ ᱦᱟᱸᱜ ᱢᱮᱱ ᱜᱟᱱᱚᱜᱼᱟ, ᱮᱠᱢᱟᱛᱨᱚ ᱰᱩᱢᱠᱟᱹ ᱠᱚᱞᱮᱡᱽ ᱨᱮ ᱡᱚᱠᱷᱚᱱ ᱜᱮ ᱚᱸᱰᱮᱱ ᱠᱚ ᱠᱤᱪᱷᱩ ᱯᱨᱚᱯᱷᱮᱥᱟᱨ ᱠᱚ ᱞᱟᱹᱭᱚᱜ ᱠᱟᱱᱟ, ᱰᱚᱠᱴᱚᱨᱮᱴ ᱥᱟᱱᱛᱟᱞᱤ ᱨᱮᱱ, ᱩᱱᱠᱩ ᱢᱩᱫᱽᱨᱮ ᱡᱟᱦᱟᱸᱭ ᱮᱱᱦᱤᱞᱳᱜ ᱠᱷᱚᱵᱚᱨ ᱠᱟᱜᱚᱡᱽ ᱨᱮᱠᱚ ᱩᱪᱷᱟᱹᱱ ᱞᱮᱱᱟ, ᱩᱱᱠᱩ ᱞᱮᱠᱟᱛᱮ ᱥᱩᱱᱤᱞ ᱴᱩᱰᱩ ᱰᱚᱠᱴᱚᱨᱮᱴ, ᱚᱧᱡᱩ ᱢᱩᱨᱢᱩ, ᱛᱟᱨᱯᱚᱨᱮ ᱢᱚᱱᱳᱡᱽ ᱢᱩᱨᱢᱩ ᱟᱨ ᱢᱮᱨᱤ ᱢᱟᱨᱜᱟᱨᱮᱴ ᱴᱩᱰᱩ, ᱱᱚᱝᱠᱟ ᱟᱨᱚ ᱠᱤᱪᱷᱩ ᱠᱚ ᱛᱟᱦᱮᱸ ᱠᱟᱱᱟ ᱯᱨᱚᱯᱷᱮᱥᱟᱨ᱾ ᱚᱱᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮ ᱢᱤᱴᱤᱝ ᱠᱟᱛᱮ ᱩᱱᱠᱩ ᱯᱩᱭᱞᱟᱹ ᱠᱚ ᱵᱤᱨᱩᱫᱷ ᱠᱮᱫᱟ ᱡᱮ ᱟᱵᱚ ᱱᱚᱣᱟ ᱡᱷᱟᱲᱠᱷᱚᱸᱰ ᱫᱤᱥᱚᱢ ᱨᱮᱫᱚ ᱡᱟᱦᱟᱸ ᱩᱱᱠᱩ ᱠᱚ ᱵᱟᱲᱟᱭ ᱛᱤᱭᱳᱜ ᱞᱮᱫᱟ ᱡᱮ ᱚᱱᱟ ᱞᱟᱦᱟᱜᱮ ᱡᱷᱟᱲᱠᱷᱚᱸᱰ ᱠᱮᱵᱤᱱᱮᱴ ᱨᱮ ᱯᱟᱥ ᱮᱱᱟ ᱡᱮ ᱱᱚᱰᱮ ᱥᱟᱱᱛᱟᱲᱤ ᱪᱟᱹᱞᱩ ᱦᱩᱭᱩᱜᱼᱟ, ᱥᱟᱶ ᱥᱟᱶᱛᱮ ᱮᱴᱟᱜ ᱪᱷᱮᱛᱨᱤᱭᱚ ᱵᱷᱟᱥᱟ ᱦᱚᱸ ᱚᱞᱚᱜ ᱯᱟᱲᱦᱟᱣ ᱪᱟᱞᱟᱜᱼᱟ᱾ ᱟᱫᱚ ᱚᱱᱟ ᱞᱮᱠᱟᱛᱮ ᱡᱮ ᱚᱸᱰᱮᱱᱟᱜ ᱯᱨᱚᱢᱟᱱ ᱥᱚᱨᱩᱯ ᱡᱮ ᱪᱮᱫ ᱞᱮᱠᱟ ᱯᱟᱲᱦᱟᱣ ᱪᱟᱞᱟᱜ ᱠᱟᱱᱟ, ᱚᱱᱟ ᱵᱷᱤᱡᱤᱴᱤᱝ ᱞᱟᱹᱜᱤᱫ ᱵᱮᱝᱜᱚᱞ ᱛᱮ ᱦᱮᱡ ᱠᱟᱛᱷᱟ ᱛᱟᱦᱮᱸ ᱠᱟᱱᱟ᱾ ᱟᱫᱚ ᱚᱱᱟ ᱢᱟᱲᱟᱝ ᱨᱮᱜᱮ ᱡᱟᱦᱟᱸ ᱩᱱᱠᱩ ᱠᱚ ᱵᱤᱨᱩᱫᱷ ᱠᱮᱫᱟ, ᱱᱩᱠᱩ ᱯᱨᱚᱯᱷᱮᱥᱟᱨ ᱜᱚᱢᱠᱮ ᱠᱚ, ᱱᱩᱠᱩ ᱚᱸᱰᱮ ᱠᱷᱚᱱ ᱜᱮ ᱜᱚᱴᱟ ᱡᱟᱦᱟᱸ ᱛᱤᱱᱟᱹᱜ ᱟᱠᱚᱨᱮᱱ ᱚᱞᱪᱤᱠᱤ ᱵᱤᱨᱳᱫᱷᱤ ᱚᱱᱠᱟᱱ ᱠᱚ, ᱡᱮᱢᱚᱱ ᱮᱠᱵᱟᱨᱮ ᱢᱮᱱ ᱜᱟᱱᱚᱜᱼᱟ ᱴᱚᱯ ᱨᱮ ᱱᱤᱛᱚᱜ ᱢᱮᱱᱟᱭᱟ ᱥᱟᱢᱩᱭᱮᱞ ᱥᱚᱨᱮᱱ, ᱡᱟᱦᱟᱸᱭ ᱫᱚ ᱟᱵᱚ ᱠᱤᱪᱷᱩ ᱫᱤᱱ ᱟᱜᱮ ᱢᱟᱲᱟᱝ ᱨᱮᱜᱮ ᱥᱤᱝᱨᱟᱹᱭ ᱥᱚᱨᱮᱱ ᱩᱞᱞᱩ ᱠᱟ ᱯᱟᱴᱷᱟᱭ ᱢᱮᱛᱟᱫ ᱛᱟᱦᱮᱱᱟ, ᱵᱮᱠᱛᱤᱜᱚᱛᱚ ᱟᱠᱨᱚᱢᱚᱱ᱾ ᱤᱧ ᱫᱩᱧ ᱢᱮᱱᱫᱟ ᱱᱚᱰᱮ ᱟᱢ ᱞᱤᱯᱤ ᱨᱮᱱᱟᱜ ᱮᱢ ᱰᱤᱵᱮᱴ ᱮᱫᱟ, ᱚᱵᱳᱭᱜᱟᱱᱤᱠ ᱮᱢ ᱢᱮᱱ ᱮᱫᱟ, ᱱᱚᱰᱮ ᱚᱱᱠᱟᱱᱟᱜ ᱠᱟᱛᱷᱟ ᱜᱮ ᱞᱟᱹᱭ ᱢᱮ᱾ ᱱᱚᱰᱮ ᱵᱮᱠᱛᱤᱜᱚᱛᱚ ᱰᱤᱵᱮᱴ ᱟᱹᱜᱩ ᱠᱟᱛᱮ ᱠᱳᱱᱳ ᱯᱷᱟᱭᱫᱟ ᱵᱟᱹᱱᱩᱜᱼᱟ᱾ ᱛᱮᱦᱮᱧ ᱚᱠᱚᱭᱟᱜ ᱥᱩᱨ ᱥᱩᱨ ᱛᱮ ᱟᱯᱮ ᱱᱚᱣᱟ ᱚᱞᱪᱤᱠᱤ ᱯᱮ ᱵᱤᱨᱳᱫᱷ ᱮᱫᱟ, ᱛᱮᱦᱮᱧ ᱱᱤᱛ ᱯᱚᱨᱡᱚᱱᱛᱚ ᱚᱱᱠᱟᱱ ᱰᱤᱵᱮᱴ ᱨᱮ ᱟᱹᱣᱨᱤ ᱯᱮ ᱦᱤᱡᱩᱜᱼᱟ᱾ ᱱᱚᱣᱟ ᱠᱚ ᱫᱤᱱ ᱠᱟᱞᱚᱢ ᱪᱟᱞᱟᱣᱮᱱ ᱥᱚᱢᱚᱭ ᱴᱨᱟᱭᱤᱵᱽ ᱴᱤᱵᱷᱤ ᱨᱮ ᱰᱤᱵᱮᱴ ᱦᱩᱭ ᱞᱮᱱᱟ, ᱚᱸᱰᱮ ᱥᱩᱵᱳᱫᱷ ᱜᱚᱢᱠᱮ ᱦᱚᱸᱭ ᱛᱟᱦᱮᱸ ᱠᱟᱱᱟ, ᱟᱠᱚᱨᱮᱱ ᱯᱟᱦᱴᱟ ᱨᱮᱱ ᱠᱚ ᱡᱚᱵᱟᱵ ᱵᱟᱭ ᱮᱢ ᱫᱟᱲᱮ ᱠᱟᱣᱫᱟ᱾ ᱛᱮᱦᱮᱧ ᱱᱚᱜᱼᱚ ᱱᱚᱣᱟ ᱡᱟᱦᱟᱸ ᱛᱤᱱᱟᱹᱜ ᱧᱮᱞᱚᱜ ᱠᱟᱱᱟ, ᱱᱚᱣᱟ ᱫᱚ ᱢᱤᱫᱴᱮᱱ ᱤᱥᱟᱹᱭ ᱠᱚᱣᱟᱜ ᱢᱤᱫᱴᱮᱱ ᱯᱚᱨᱤᱪᱟᱞᱤᱛᱚ ᱢᱤᱫᱴᱮᱱ ᱱᱮᱴᱣᱟᱨᱠ᱾ ᱱᱚᱜᱼᱚᱭ ᱡᱮ ᱡᱷᱟᱲᱠᱷᱚᱸᱰ ᱥᱚᱨᱠᱟᱨ ᱱᱚᱣᱟ ᱯᱨᱚᱛᱷᱚᱢ ᱡᱚᱠᱷᱚᱱ ᱦᱮᱢᱚᱱᱛ ᱥᱚᱨᱮᱱᱮ ᱫᱩᱲᱩᱵ ᱮᱱᱟ, ᱩᱱ ᱥᱚᱢᱚᱭ ᱦᱚᱸ ᱱᱚᱣᱟ ᱚᱱᱟ ᱡᱚᱠᱷᱚᱱᱮ ᱞᱟᱹᱜᱩ ᱠᱮᱜᱼᱟ ᱡᱮ ᱱᱚᱣᱟ ᱮᱠᱵᱟᱨᱮ 1 ᱠᱷᱚᱱ 5 ᱛᱚᱠ ᱠᱚ ᱥᱟᱱᱛᱟᱲᱤ ᱛᱮ ᱯᱟᱲᱦᱟᱣ ᱪᱟᱞᱟᱜᱼᱟ, ᱩᱱᱨᱮ ᱰᱤᱵᱮᱴ ᱮᱱᱟ᱾ ᱱᱤᱭᱟᱹ ᱵᱟᱨ ᱦᱚᱸ ᱚᱱᱠᱟ ᱜᱮ ᱠᱮᱵᱤᱱᱮᱴ ᱨᱮ ᱯᱟᱥ ᱮᱱᱟ ᱡᱮ ᱵᱮᱝᱜᱚᱞ ᱵᱷᱤᱡᱤᱴᱤᱝ ᱠᱚ ᱦᱤᱡᱩᱜᱼᱟ, ᱚᱱᱟ ᱢᱟᱲᱟᱝ ᱨᱮᱜᱮ ᱱᱚᱣᱟ ᱵᱤᱨᱳᱫᱷ ᱮᱱᱟ᱾ ᱱᱚᱣᱟ ᱫᱚ ᱩᱱᱠᱩ ᱵᱟᱠᱚ ᱪᱟᱹᱭᱫᱟ ᱡᱮ ᱱᱚᱰᱮ ᱥᱟᱱᱛᱟᱞᱤ ᱢᱟᱫᱽᱫᱷᱚᱢ ᱛᱮ ᱚᱞᱪᱤᱠᱤ ᱛᱮ ᱚᱞᱚᱜ ᱯᱟᱲᱦᱟᱣ ᱪᱟᱹᱞᱩᱜ ᱢᱟ᱾ ᱩᱱᱠᱩᱣᱟᱜ ᱢᱮᱱ ᱫᱚ ᱡᱮ ᱱᱚᱰᱮ ᱱᱤᱛᱚᱜ ᱫᱚᱠᱚ ᱢᱮᱱ ᱮᱫᱟ, ᱚᱱᱟ ᱞᱟᱦᱟ 10 ᱵᱚᱪᱷᱚᱨ ᱟᱜᱮ ᱫᱚ ᱨᱳᱢᱟᱱ ᱠᱚ ᱵᱟᱠᱷᱮᱲᱮᱫ ᱛᱟᱦᱮᱱᱟ, ᱛᱮᱦᱮᱧ ᱫᱚ ᱱᱚᱰᱮ ᱠᱚ ᱵᱟᱠᱷᱮᱲ ᱮᱫᱟ ᱪᱮᱫ? ᱡᱮ ᱟᱞᱮ ᱫᱚ ᱫᱮᱵᱽᱱᱟᱜᱚᱨᱤ ᱛᱮ, ᱟᱞᱮᱭᱟᱜ ᱵᱷᱟᱥᱟ ᱠᱟᱱᱟ ᱱᱚᱣᱟ ᱫᱚ, ᱟᱞᱮᱭᱟᱜ ᱚᱠᱠᱷᱚᱨ ᱠᱟᱱᱟ, ᱟᱞᱮ ᱱᱚᱣᱟ ᱮᱞᱟᱠᱟ ᱨᱮᱱᱟᱜ, ᱟᱞᱮ ᱱᱚᱣᱟ ᱛᱮᱜᱮ ᱞᱮ ᱪᱮᱫᱟ᱾ ᱛᱟᱦᱞᱮ ᱤᱧ ᱫᱩᱧ ᱢᱮᱱᱟ, ᱫᱮᱵᱽᱱᱟᱜᱚᱨᱤ ᱫᱚ ᱚᱠᱚᱭᱟᱜ ᱠᱟᱱᱟ? ᱚᱠᱚᱭ ᱟᱵᱤᱥᱠᱟᱨ ᱠᱚᱨᱛᱟ ᱠᱟᱱᱟ? ᱛᱮᱦᱮᱧ ᱟᱵᱚ ᱵᱚᱱ ᱵᱟᱲᱟᱭᱟ, ᱡᱟᱦᱟᱸ ᱛᱤᱱᱟᱹᱜ ᱣᱤᱠᱤᱯᱤᱰᱤᱭᱟ ᱨᱮ ᱯᱨᱟᱭ 650 ᱴᱤ ᱞᱮᱠᱟ ᱵᱷᱟᱥᱟ ᱚᱸᱰᱮ ᱢᱟᱱᱮ ᱚᱞᱚᱜ ᱠᱟᱱᱟ, ᱵᱤᱵᱷᱤᱱᱱᱚ ᱟᱠᱚ ᱱᱤᱡᱚᱥᱥᱚ, ᱟᱠᱚ ᱠᱚ ᱵᱤᱵᱷᱤᱱᱱᱚ ᱡᱟᱹᱛᱤ ᱠᱚ ᱚᱞ ᱮᱫᱟ ᱡᱮ ᱟᱞᱮᱭᱟᱜ ᱪᱮᱫ ᱠᱟᱱ ᱛᱟᱞᱮᱭᱟ, ᱦᱟᱯᱲᱟᱢ ᱠᱚ ᱥᱮ ᱱᱟᱜᱟᱢ ᱠᱚ, ᱡᱟᱦᱟᱸ ᱛᱤᱱᱟᱹᱜ ᱟᱜᱟᱢ ᱱᱟᱜᱟᱢ ᱨᱮᱱᱟᱜ ᱠᱟᱛᱷᱟ, ᱚᱱᱟᱨᱮ ᱟᱵᱚ ᱵᱚᱱ ᱧᱮᱞ ᱟᱠᱟᱫᱟ 293 ᱴᱤ ᱞᱤᱯᱤ ᱵᱮᱵᱚᱦᱟᱨᱚᱜ ᱠᱟᱱᱟ᱾ ᱚᱱᱟ ᱢᱩᱫᱽᱨᱮ ᱟᱵᱚᱣᱟᱜ ᱥᱟᱱᱛᱟᱲᱤ ᱚᱞᱪᱤᱠᱤ᱾ ᱛᱟᱦᱞᱮ ᱱᱚᱰᱮ ᱜᱚᱨᱚᱵᱽ ᱨᱮᱱᱟᱜ ᱫᱚᱨᱠᱟᱨ ᱢᱮᱱᱟᱜᱼᱟ᱾ ᱛᱮᱦᱮᱧ ᱩᱱ ᱢᱟᱨᱟᱝ ᱡᱟᱭᱜᱟ ᱨᱮ ᱟᱵᱚᱣᱟᱜ ᱪᱤᱠᱤ, ᱚᱱᱟ ᱡᱟᱭᱜᱟ ᱨᱮ ᱟᱵᱚ ᱦᱟᱢᱮᱴ ᱠᱟᱛᱮ ᱛᱮᱦᱮᱧ ᱚᱱᱟ ᱠᱚᱵᱚᱱ ᱚᱞ ᱵᱤᱞ ᱫᱟᱲᱮᱭᱟᱜ ᱠᱟᱱᱟ ᱥᱟᱱᱟᱢ ᱨᱮᱜᱮ᱾ ᱟᱨ ᱚᱞ ᱠᱟᱛᱮ ᱪᱮᱫ, ᱛᱮᱦᱮᱧ ᱵᱮᱝᱜᱚᱞ ᱜᱚᱨᱢᱮᱱᱴ, ᱛᱮᱦᱮᱧ ᱟᱵᱚ ᱵᱚᱱ ᱧᱮᱞ ᱠᱟᱫᱟ 1981 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ, ᱡᱳᱛᱤ ᱵᱚᱥᱩ, ᱯᱨᱟᱠᱛᱚᱱ ᱡᱳᱛᱤ ᱵᱚᱥᱩ, ᱩᱱᱤ ᱚᱞᱪᱤᱠᱤ ᱥᱠᱨᱤᱯᱴ ᱥᱤᱠᱨᱤᱛᱤ ᱮᱢ ᱠᱟᱫᱟ᱾ ᱱᱤᱛ ᱨᱮᱫᱚ ᱵᱟᱝ, 1981 ᱥᱟᱞ ᱨᱮ᱾ ᱚᱱᱟ ᱫᱚ ᱯᱩᱨᱩᱞᱤᱭᱟᱹ ᱡᱮᱞᱟ ᱠᱮᱱᱫᱵᱚᱱᱟ ᱰᱟᱹᱦᱤ ᱨᱮ᱾ ᱛᱟᱦᱞᱮ ᱛᱤᱦᱤᱧ ᱱᱚᱰᱮ ᱠᱚ ᱢᱟᱱᱮ ᱵᱤᱨᱩᱫᱷ ᱮᱫᱟ, ᱱᱚᱣᱟ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱱᱩᱠᱩ ᱟᱜ ᱢᱮᱱ ᱫᱚ ᱵᱟᱞᱮ ᱱᱚᱰᱮ ᱚᱞᱪᱤᱠᱤ ᱫᱚ ᱵᱟᱞᱮ ᱪᱟᱹᱞᱩ ᱦᱚᱪᱚᱣᱟᱜᱼᱟ᱾ ᱡᱮ ᱚᱞᱪᱤᱠᱤ ᱡᱩᱫᱤ ᱞᱮ ᱪᱮᱫᱟ, ᱱᱚᱰᱮ ᱟᱨ ᱢᱤᱫᱴᱮᱱ ᱡᱮ ᱱᱚᱰᱮ ᱢᱟᱨᱟᱝ ᱵᱩᱨᱩ ᱠᱟᱛᱷᱟ ᱦᱤᱡᱩᱜᱼᱟ᱾ ᱢᱟᱨᱟᱝ ᱵᱩᱨᱩᱣᱟᱜ ᱥᱤᱨᱡᱟᱹᱣ ᱟᱠᱟᱫ ᱵᱤᱵᱷᱤᱱᱱᱚ ᱡᱟᱦᱟᱸ ᱛᱤᱱᱟᱹᱜ ᱟᱵᱚᱣᱟᱜ ᱥᱟᱱᱛᱟᱲᱤ ᱠᱟᱞᱪᱟᱨ ᱥᱮ ᱟᱹᱫᱤᱵᱟᱹᱥᱤᱭᱟᱜ ᱠᱟᱞᱪᱟᱨ ᱠᱚ ᱱᱚᱰᱮ ᱨᱮ ᱦᱮᱡ ᱞᱟᱜᱟᱣ ᱠᱚᱣᱟ᱾ ᱛᱟᱦᱞᱮ ᱩᱱᱠᱩ ᱢᱟᱠᱚ ᱤᱥᱟᱹᱭ ᱟᱠᱟᱱ, ᱢᱟᱱᱮ ᱢᱤᱫ ᱫᱷᱟᱣ ᱠᱚ ᱠᱚᱱᱵᱷᱟᱨᱴᱮᱰ ᱠᱟᱱᱟ᱾ ᱟᱨᱚ ᱱᱚᱣᱟ ᱚᱞᱪᱤᱠᱤ ᱯᱟᱲᱦᱟᱣ ᱠᱟᱛᱮ ᱡᱩᱫᱤ ᱟᱨᱚ ᱥᱟᱱᱛᱟᱲ ᱞᱮ ᱠᱚᱱᱵᱷᱟᱨᱴᱚᱜᱼᱟ, ᱱᱚᱰᱮ ᱩᱱᱠᱩᱣᱟᱜ ᱵᱚᱛᱚᱨ ᱥᱤᱨᱡᱟᱹᱣ ᱟᱠᱟᱱᱟ᱾ ᱱᱚᱣᱟ ᱜᱮ ᱤᱧ ᱫᱚᱧ ᱧᱮᱞ ᱮᱫᱟ ᱱᱩᱠᱩ ᱵᱤᱨᱩᱫᱷ ᱨᱮᱱᱟᱜ ᱢᱤᱫᱴᱮᱡ ᱠᱟᱨᱚᱱ᱾ ᱤᱧ ᱫᱩᱧ ᱢᱮᱱᱫᱟ, ᱟᱞᱮ ᱫᱚ ᱩᱠᱩᱨ ᱫᱮᱵᱽᱱᱟᱜᱚᱨᱤ ᱵᱟᱞᱮ ᱵᱤᱨᱩᱫᱷ ᱮᱫᱟ᱾ ᱟᱯᱮ ᱪᱤᱠᱟᱹᱛᱮ ᱚᱞᱪᱤᱠᱤ ᱯᱮ ᱵᱤᱨᱩᱫᱷ ᱮᱫᱟ? ᱟᱯᱮ ᱵᱟᱯᱮ ᱠᱩᱥᱤᱭᱟᱜ ᱠᱟᱱᱟ, ᱟᱞᱚᱯᱮ ᱠᱚᱨᱟᱣᱟ, ᱟᱞᱚᱯᱮ ᱯᱟᱲᱦᱟᱣᱟ᱾ ᱡᱳᱨ ᱡᱚᱵᱚᱥᱛᱤ ᱵᱟᱠᱚ ᱯᱟᱲᱦᱟᱣ ᱦᱚᱪᱚᱭᱮᱫ ᱯᱮᱭᱟ᱾ ᱱᱚᱛᱮ ᱪᱮᱫ ᱞᱮᱠᱟ ᱠᱚ ᱵᱟᱠᱷᱮᱲ ᱮᱫᱟ ᱩᱱᱠᱩ? ᱡᱟᱦᱟᱸ ᱛᱤᱱᱟᱹᱜ ᱟᱵᱚ ᱵᱚᱱ ᱧᱮᱞ ᱠᱮᱫᱮᱭᱟ, ᱱᱩᱭ ᱡᱮ ᱠᱤᱪᱷᱩ ᱠᱷᱚᱱ ᱟᱜᱮ ᱡᱟᱦᱟᱸ ᱚᱱᱟ ᱠᱟᱛᱷᱟᱢ ᱨᱚᱲᱮᱢ ᱟᱸᱡᱚᱢ ᱠᱮᱫ, ᱩᱱᱤᱭᱟᱜ ᱫᱚ ᱵᱤᱱᱳᱫ ᱦᱟᱸᱥᱫᱟ, ᱩᱱᱤᱭᱟᱜ ᱨᱚᱲ ᱠᱟᱱᱟ᱾ ᱩᱱᱠᱩ ᱪᱮᱫ ᱠᱚ ᱢᱮᱱ ᱦᱚᱪᱚᱭᱮᱫᱟ? ᱡᱮ ᱱᱩᱠᱩ ᱫᱚ ᱫᱚᱠᱠᱷᱤᱱ ᱱᱟᱠᱷᱟ ᱨᱮᱱ ᱥᱟᱱᱛᱟᱲ, ᱩᱲᱤᱥᱥᱟ, ᱱᱩᱠᱩ ᱠᱚᱞᱦᱟᱱ ᱪᱷᱮᱛᱨᱚ ᱟᱨ ᱵᱮᱝᱜᱚᱞ ᱪᱷᱮᱛᱨᱚ ᱨᱮᱱ, ᱱᱩᱠᱩ ᱫᱚ ᱥᱟᱱᱛᱟᱲ ᱠᱚ ᱞᱟᱹᱭᱚᱜᱼᱟ, ᱟᱞᱮ ᱫᱚ ᱥᱟᱱᱛᱟᱞ ᱠᱟᱱᱟᱞᱮ᱾ ᱛᱟᱦᱞᱮ ᱱᱩᱠᱩ ᱫᱚ ᱦᱩᱭᱩᱜ ᱠᱟᱱᱟ ᱠᱚ ᱵᱩᱜᱲᱤ ᱥᱟᱱᱛᱟᱲ᱾ ᱟᱵᱚ ᱜᱮᱠᱚ ᱵᱩᱜᱲᱤᱭᱮᱫ ᱵᱚᱱᱟ᱾ ᱡᱟᱦᱟᱸᱭ ᱠᱷᱮᱲᱮ ᱥᱟᱱᱛᱟᱲ, ᱩᱱᱠᱩ ᱜᱮ ᱱᱤᱛᱚᱜ ᱟᱵᱚ ᱜᱮ ᱩᱞᱴᱟᱹ ᱛᱮ ᱡᱮ ᱱᱩᱠᱩ ᱥᱟᱱᱛᱟᱲ ᱵᱷᱟᱥᱟ ᱠᱚ ᱟᱲᱟᱜ ᱠᱟᱫᱟ, ᱚᱱᱟᱛᱮ ᱱᱤᱛᱚᱜ ᱱᱚᱣᱟ ᱠᱚ ᱯᱟᱸᱡᱟ ᱵᱟᱲᱟᱭᱮᱫᱟ᱾ ᱟᱵᱚ ᱜᱮ ᱱᱚᱣᱟ ᱫᱚᱠᱠᱷᱤᱱ ᱱᱟᱠᱷᱟ ᱨᱮᱱ ᱦᱚᱲ ᱜᱮ ᱥᱟᱱᱛᱟᱲᱤ ᱵᱷᱟᱥᱟ ᱵᱚᱱ ᱟᱫ ᱦᱚᱪᱚ ᱟᱠᱟᱫ ᱛᱮ ᱛᱮᱦᱮᱧ ᱟᱵᱚ ᱱᱚᱣᱟ ᱵᱚᱱ ᱪᱷᱩᱴᱟᱹᱣ ᱠᱟᱱᱟ᱾ ᱢᱟᱱᱮ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱢᱟᱱᱮ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ, ᱱᱚᱣᱟ ᱠᱟᱛᱷᱟ ᱠᱚ ᱵᱟᱠᱷᱮᱲ ᱦᱚᱪᱚᱭᱮᱫᱟ ᱩᱱᱠᱩ᱾ ᱡᱮ ᱩᱱᱠᱩ ᱠᱚ ᱵᱟᱠᱚ ᱵᱟᱲᱟᱭᱟ, ᱵᱟᱠᱚ ᱟᱫ ᱪᱟᱵᱟᱣ ᱠᱟᱫᱟ ᱠᱚ ᱡᱚᱛᱚ ᱠᱤᱪᱷᱩ᱾ ᱛᱮᱦᱮᱧ ᱩᱱᱠᱩ ᱴᱷᱮᱱ ᱯᱨᱚᱥᱱᱚ, ᱛᱮᱦᱮᱧ ᱡᱟᱦᱟᱸ ᱛᱤᱱᱟᱹᱜ ᱥᱟᱱᱛᱟᱲᱤ ᱠᱟᱞᱪᱟᱨ, ᱡᱟᱦᱟᱸᱭ ᱥᱟᱱᱛᱟᱲ ᱟᱵᱚ ᱩᱱᱠᱩ ᱵᱤᱵᱷᱤᱱᱱᱚ ᱟᱵᱚ ᱵᱚᱱ ᱧᱮᱞᱮᱫ ᱠᱚᱣᱟ, ᱟᱵᱚ ᱚᱞᱪᱤᱠᱤ ᱠᱚ ᱵᱤᱨᱩᱫᱷᱮᱜᱼᱟ᱾ ᱛᱮᱦᱮᱧ ᱛᱚᱧ ᱢᱮᱱᱟ, ᱟᱠᱚ ᱪᱤᱠᱟᱛᱮ ᱤᱥᱟᱹᱭ ᱥᱚᱦᱨᱟᱭ ᱠᱚ ᱢᱮᱱ ᱫᱟᱲᱮᱭᱟᱜ ᱠᱟᱱᱟ? ᱪᱤᱠᱟᱛᱮ ᱤᱥᱟᱹᱭ ᱡᱟᱦᱮᱨ ᱠᱚ ᱢᱮᱱ ᱫᱟᱲᱮᱭᱟᱜ ᱠᱟᱱᱟ? ᱪᱤᱠᱟᱛᱮᱠᱚ ᱢᱮᱱ ᱫᱟᱲᱮᱭᱟᱜ ᱠᱟᱱᱟ ᱤᱥᱟᱹᱭ ᱢᱟᱹᱡᱷᱤ ᱛᱷᱟᱱ? ᱚᱸᱰᱮ ᱠᱩᱨᱩᱥ ᱪᱤᱱᱦᱟᱹ ᱢᱮᱱᱟᱜᱼᱟ᱾ ᱛᱟᱦᱞᱮ ᱱᱩᱜᱼᱩ ᱱᱩᱠᱩ ᱴᱷᱮᱱ ᱢᱟᱱᱮ ᱪᱮᱫ ᱞᱮᱠᱟ ᱠᱟᱛᱮ ᱢᱟᱱᱮ ᱱᱩᱠᱩ ᱴᱷᱮᱱ ᱯᱨᱚᱢᱟᱱᱟ ᱥᱮ ᱪᱮᱫ ᱞᱮᱠᱟ ᱠᱟᱛᱮ ᱱᱩᱠᱩ ᱵᱩᱡᱷᱟᱹᱣ ᱠᱚ ᱦᱩᱭᱩᱜᱼᱟ? ᱟᱫᱚ ᱱᱚᱣᱟ ᱜᱮ ᱢᱤᱫᱴᱮᱡ ᱠᱟᱛᱷᱟ, ᱱᱚᱣᱟ ᱡᱷᱟᱲᱠᱷᱚᱸᱰ ᱫᱤᱥᱚᱢ ᱨᱮ ᱦᱟᱞᱮ ᱪᱟᱞᱟᱜ ᱠᱟᱱᱟ, ᱱᱚᱣᱟᱛᱮ ᱱᱚᱝᱠᱟᱱᱟᱜ ᱢᱤᱫᱴᱮᱱ ᱮᱴᱠᱮᱴᱚᱬᱮ ᱨᱟᱠᱟᱵ ᱠᱟᱱᱟ᱾ ᱱᱚᱣᱟ ᱜᱮ ᱪᱟᱹᱞᱩ ᱪᱚᱞ ᱫᱟᱲᱮᱭᱟᱜ ᱠᱷᱟᱡ, ᱤᱧ ᱛᱚᱧ ᱢᱮᱱᱟ ᱱᱩᱭ ᱜᱚᱨᱢᱮᱱᱴ ᱴᱷᱮᱱ, ᱡᱷᱟᱲᱠᱷᱚᱸᱰ ᱜᱚᱨᱢᱮᱱᱴ ᱴᱷᱮᱱ ᱟᱢ ᱞᱟᱹᱜᱩᱭ ᱢᱮ, 10 ᱵᱚᱪᱷᱚᱨ ᱚᱱᱛᱚᱨ ᱨᱮᱜᱮ ᱯᱚᱨ ᱜᱮ ᱩᱱᱠᱩᱣᱟᱜ ᱡᱟᱦᱟᱸ ᱛᱤᱱᱟᱹᱜ ᱚᱱᱠᱟᱱᱟᱜ ᱡᱟᱦᱟᱸ ᱛᱤᱱᱟᱹᱜ ᱱᱚᱣᱟ ᱠᱚ ᱠᱟᱹᱨᱫᱷᱟᱹᱱᱤ ᱥᱮ ᱱᱚᱜᱼᱚ ᱱᱚᱣᱟ ᱠᱚ ᱵᱤᱨᱩᱫᱷ ᱨᱮᱱᱟᱜ ᱢᱤᱫᱴᱮᱱ ᱯᱚᱨᱤᱠᱚᱞᱯᱚᱱᱟ ᱟᱡ ᱛᱮᱜᱮ ᱪᱟᱵᱟᱜᱼᱟ᱾ ᱠᱟᱨᱚᱱ ᱟᱵᱚ ᱵᱮᱝᱜᱚᱞ ᱨᱮᱦᱚᱸ ᱧᱮᱞ ᱟᱠᱟᱱᱟ, ᱡᱚᱠᱷᱚᱱ ᱟᱥᱮᱠᱟ ᱮᱠᱵᱟᱨ ᱯᱷᱩᱞ ᱢᱩভᱢᱮᱱᱴ ᱨᱮᱠᱚ ᱟᱱᱫᱳᱞᱚᱱᱮᱫ ᱛᱟᱦᱮᱱᱟ, ᱚᱱᱠᱟᱜᱮ ᱫᱩᱨᱵᱤᱱ ᱥᱚᱨᱮᱱ ᱵᱚᱞᱮ ᱢᱤᱫᱴᱮᱱ ᱤᱥᱟᱹᱭ ᱛᱟᱦᱮᱸ ᱠᱟᱱᱟ, ᱯᱨᱚᱛᱤᱴᱤ ᱡᱟᱭᱜᱟ ᱨᱮ ᱮᱱᱠᱟᱣᱩᱱᱴᱟᱨ ᱟᱠᱟᱫ ᱛᱟᱦᱮᱱᱟ᱾ ᱛᱮᱦᱮᱧ ᱟᱵᱚ 2008 ᱠᱷᱚᱱ ᱚᱞᱚᱜ ᱯᱟᱲᱦᱟᱜ ᱥᱮᱬᱟ ᱠᱟᱛᱮ ᱛᱮᱦᱮᱧ ᱩᱱᱤ ᱢᱟᱱᱮ ᱚᱠᱟ ᱥᱮᱫ ᱟᱫ ᱪᱟᱵᱟᱭᱮᱱᱟ, ᱩᱱᱤᱭᱟᱜ ᱧᱩᱛᱩᱢ ᱦᱚᱸ ᱵᱟᱠᱚ ᱵᱟᱲᱟᱭ ᱠᱟᱱᱟ᱾ ᱛᱮᱦᱮᱧ ᱱᱚᱣᱟ ᱠᱚᱱᱴᱨᱳᱵᱷᱟᱨᱥᱤ, ᱱᱚᱜᱼᱚ ᱱᱚᱣᱟ ᱜᱟᱞᱢᱟᱨᱟᱣ ᱦᱚᱛᱮᱡ ᱛᱮ ᱤᱧ ᱦᱚᱸ ᱢᱤᱫᱴᱮᱱ ᱯᱟᱲᱦᱟᱣ ᱯᱟᱲᱦᱟᱣ ᱛᱮᱧ ᱧᱮᱞ ᱠᱮᱫᱟ ᱡᱮ ᱫᱩᱨᱵᱤᱱ ᱥᱚᱨᱮᱱ ᱱᱚᱝᱠᱟ ᱟᱵᱚ ᱵᱮᱝᱜᱚᱞ ᱨᱮ ᱱᱩᱱᱟᱹᱜ ᱵᱤᱨᱳᱫᱷᱤ ᱛᱟᱦᱮᱸ ᱠᱟᱱᱟ, ᱡᱚᱠᱷᱚᱱ ᱪᱮᱫ ᱜᱮ ᱵᱟᱝ ᱛᱟᱦᱮᱸ ᱠᱟᱱᱟ᱾ ᱛᱟᱦᱞᱮ ᱱᱚᱣᱟ ᱫᱚ ᱛᱟᱦᱮᱱ ᱜᱮᱭᱟ᱾ ᱤᱧ ᱛᱚᱧ ᱢᱮᱱᱫᱟ ᱱᱩᱠᱩ ᱴᱷᱮᱱ ᱫᱚ ᱢᱟᱱᱮ ᱤᱧᱟᱹᱜ ᱢᱤᱫᱴᱮᱱ ᱵᱷᱟᱹᱞᱤ ᱫᱤᱠ ᱪᱮᱫ ᱤᱧ ᱧᱮᱞ ᱮᱫᱟ, ᱱᱩᱠᱩ ᱨᱳᱢᱟᱱ ᱠᱷᱚᱱ ᱛᱮᱦᱮᱧ ᱢᱟᱱᱮ ᱫᱮᱵᱽᱱᱟᱜᱚᱨᱤ ᱨᱮᱠᱚ ᱦᱮᱡ ᱟᱠᱟᱱᱟ, ᱚᱞᱪᱤᱠᱤ ᱦᱮᱡ ᱛᱮᱫᱚ ᱟᱨ ᱵᱮᱥᱤ ᱫᱤᱱ ᱥᱚᱢᱚᱭ ᱫᱚ ᱵᱟᱝ ᱞᱟᱜᱟᱜᱼᱟ᱾ ᱱᱚᱣᱟ ᱫᱚ ᱢᱤᱫᱴᱮᱱ ᱤᱧᱟᱹᱜ ᱯᱟᱥᱴᱟ ᱥᱮᱱ ᱠᱷᱚᱱ ᱱᱚᱣᱟ ᱜᱮ ᱩᱱᱠᱩ ᱴᱷᱮᱱ ᱛᱷᱩᱢ ᱛᱟᱦᱮᱸᱭᱮᱱ ᱛᱤᱧᱟᱹ᱾ ᱯᱟᱨᱴᱤᱠᱩᱞᱟᱨ ᱪᱮᱫ ᱦᱚᱛᱮᱡ ᱛᱮᱠᱚ ᱵᱤᱨᱳᱫᱷ ᱮᱫᱟ, ᱱᱚᱣᱟ ᱟᱢ ᱡᱩᱫᱤᱢ ᱢᱮᱱ ᱠᱷᱟᱱ ᱫᱚ ᱠᱷᱟᱴᱚ ᱢᱟᱪᱷᱟᱛᱮ? ᱱᱚᱣᱟ ᱫᱚ ᱢᱮᱱ ᱜᱟᱱᱚᱜᱼᱟ, ᱢᱟᱱᱮ ᱱᱚᱣᱟ ᱢᱮᱱ ᱜᱟᱱᱚᱜᱼᱟ ᱪᱮᱫ ᱪᱮᱫ ᱠᱷᱟᱹᱛᱤᱨ ᱛᱮ? ᱟᱵᱚ ᱵᱚᱱ ᱧᱮᱞ ᱟᱠᱟᱫᱟ, ᱟᱵᱚᱣᱟᱜ ᱫᱤᱞᱞᱤ ᱥᱟᱦᱤᱛᱛᱚ ᱮᱠᱟᱰᱮᱢᱤ ᱡᱟᱦᱟᱸ ᱯᱩᱨᱚᱥᱠᱟᱨ ᱮ ᱮᱢᱟ ᱠᱚ ᱠᱟᱱᱟ, ᱚᱱᱟ ᱫᱚ ᱥᱟᱱᱛᱟᱞᱤ ᱚᱞᱪᱤᱠᱤ ᱥᱠᱨᱤᱯᱴ ᱛᱮ ᱚᱞ ᱢᱮᱱᱟᱜᱼᱟ᱾ ᱚᱞ ᱛᱟᱦᱮᱱᱟ ᱛᱚᱵᱮ ᱡᱟᱱᱮ ᱩᱱᱤ ᱯᱩᱨᱚᱥᱠᱟᱨ ᱮ ᱧᱟᱢᱟ᱾ ᱛᱟᱦᱞᱮ ᱩᱱᱠᱩ ᱫᱚ ᱚᱱᱟ ᱵᱤᱨᱳᱫᱷᱤ ᱠᱟᱱᱟ ᱠᱚ᱾ ᱛᱟᱦᱞᱮ ᱚᱱᱟ ᱡᱟᱭᱜᱟ ᱨᱮ ᱩᱱᱠᱩ ᱥᱟᱱᱛᱟᱞᱤ ᱮᱠᱟᱰᱮᱢᱤ ᱯᱩᱨᱚᱥᱠᱟᱨ ᱠᱷᱚᱱ ᱠᱚ ᱡᱚᱛᱚ ᱫᱤᱱ ᱱᱚᱣᱟ ᱠᱚ ᱵᱤᱨᱳᱫᱷᱟ ᱥᱮ ᱡᱚᱛᱚ ᱫᱤᱱ ᱱᱚᱣᱟ ᱠᱚ ᱵᱟᱠᱚ ᱚᱞᱟ ᱥᱮ ᱡᱚᱛᱚ ᱫᱤᱱ ᱱᱚᱣᱟ ᱵᱟᱠᱚ ᱵᱚᱧᱪᱤᱛ, ᱢᱟᱱᱮ ᱵᱟᱠᱚ ᱚᱪᱚᱜ ᱫᱟᱲᱮᱭᱟᱜᱼᱟ, ᱛᱚᱛᱚ ᱫᱤᱱ ᱟᱠᱚ ᱫᱚ ᱱᱚᱣᱟ ᱯᱩᱨᱚᱥᱠᱟᱨ, ᱥᱟᱱᱛᱟᱞᱤ ᱮᱠᱟᱰᱮᱢᱤ ᱯᱩᱨᱚᱥᱠᱟᱨ ᱵᱟᱠᱚ ᱧᱟᱢᱟ᱾ ᱫᱚᱥᱟᱨ ᱫᱚ ᱪᱮᱫ ᱦᱩᱭᱩᱜ ᱠᱟᱱᱟ? ᱡᱮ ᱱᱚᱜᱼᱚᱭ ᱡᱮ ᱣᱤᱠᱤᱯᱤᱰᱤᱭᱟ ᱟᱵᱚᱣᱟᱜ ᱵᱮᱱᱟᱣ, ᱢᱚᱱᱮ ᱠᱚᱨ ᱡᱟᱦᱟᱸ ᱛᱤᱱᱟᱹᱜ ᱟᱵᱚᱣᱟᱜ ᱱᱤᱛᱚᱜ ᱪᱟᱞᱟᱜ ᱠᱟᱱᱟ, 2003 ᱠᱷᱚᱱ ᱮᱦᱚᱵ ᱟᱠᱟᱱᱟ, 2 ᱠᱷᱚᱱ ᱮᱦᱚᱵ ᱟᱠᱟᱱᱟ᱾ ᱟᱫᱚ ᱱᱚᱣᱟ ᱨᱮ ᱥᱟᱱᱟᱢ ᱜᱮ ᱚᱞᱚᱜ ᱠᱟᱱᱟ ᱚᱞᱪᱤᱠᱤ ᱛᱮ, ᱛᱟᱦᱞᱮ ᱱᱚᱰᱮ ᱵᱟᱠᱚ ᱥᱮᱞᱮᱫ ᱫᱟᱲᱮᱭᱟᱜ ᱠᱟᱱᱟ᱾ ᱟᱨ ᱪᱮᱫ ᱞᱮᱠᱟ ᱟᱵᱚ ᱵᱚᱱ ᱧᱮᱞ ᱮᱫᱟ, ᱠᱤᱪᱷᱩ ᱫᱤᱱ ᱢᱟᱲᱟᱝ ᱜᱮ ᱜᱩᱜᱩᱞ ᱴᱨᱟᱱᱥᱞᱮᱴ ᱨᱮ ᱟᱵᱚ ᱵᱚᱱ ᱧᱮᱞ ᱮᱫᱟ ᱚᱞᱪᱤᱠᱤ ᱛᱮ, ᱡᱟᱦᱟᱸ ᱟᱢ ᱡᱩᱫᱤ ᱚᱞᱪᱤᱠᱤ ᱛᱮᱢ ᱚᱞᱟ, ᱚᱱᱟ ᱤᱝᱨᱮᱡᱤ ᱠᱟᱱᱟ, ᱡᱟᱦᱟᱸ ᱤᱝᱨᱮᱡᱤ ᱛᱮ ᱥᱟᱱᱛᱟᱲᱤ ᱠᱟᱱᱟ᱾ ᱛᱟᱦᱞᱮ ᱱᱚᱰᱮ ᱩᱱᱠᱩ ᱢᱤᱫᱴᱮᱱ ᱥᱟᱯᱳᱨᱴ ᱵᱟᱠᱚ ᱧᱟᱢ ᱮᱫᱟ᱾ ᱛᱟᱦᱞᱮ ᱱᱚᱜᱼᱚ ᱱᱚᱝᱠᱟ ᱜᱮ ᱱᱩᱠᱩᱣᱟᱜ ᱢᱤᱫᱴᱮᱱ, ᱱᱚᱜᱼᱚ ᱱᱚᱣᱟ ᱜᱮ ᱟᱥᱚᱞ ᱤᱭᱟᱹ ᱛᱟᱠᱚ᱾ ᱟᱨ ᱜᱩᱨᱩ ᱜᱚᱢᱠᱮ ᱢᱮᱱ ᱢᱟᱹᱱᱥᱤ, ᱜᱩᱨᱩ ᱜᱚᱢᱠᱮ ᱫᱚ ᱟᱵᱚ ᱫᱚ ᱢᱤᱫᱴᱮᱱ ᱚᱱᱛᱚᱨᱡᱟᱢᱤ, ᱢᱟᱱᱮ ᱥᱟᱦᱤᱛᱛᱤᱠ, ᱫᱟᱨᱥᱚᱱᱤᱠ ᱞᱮᱠᱟᱱ ᱪᱤᱱᱛᱟᱹ ᱵᱷᱟᱵᱽᱱᱟ ᱦᱚᱲ ᱠᱟᱱᱟᱭ᱾ ᱱᱩᱭᱮ ᱵᱟᱲᱟᱭ ᱠᱟᱱ ᱛᱟᱦᱮᱱᱟ ᱡᱮ ᱱᱚᱣᱟ ᱪᱤᱠᱤ ᱟᱵᱤᱥᱠᱟᱨ ᱞᱮᱠᱷᱟᱱ ᱢᱟᱦᱟ ᱡᱟᱦᱟᱸᱭ ᱠᱚ ᱟᱵᱚᱣᱟᱜ ᱫᱷᱚᱨᱚᱢ ᱠᱚᱨᱚᱢ ᱡᱚᱛᱚ ᱠᱚ ᱟᱫ ᱪᱟᱵᱟᱣ ᱠᱟᱫᱟ, ᱱᱩᱠᱩ ᱢᱤᱫ ᱫᱤᱱ ᱱᱚᱣᱟ ᱪᱤᱠᱤ ᱧᱮᱞ ᱛᱮᱠᱚ ᱵᱚᱛᱚᱨᱚᱜᱼᱟ᱾ ᱠᱟᱨᱚᱱ ᱱᱚᱣᱟ ᱪᱤᱠᱤ ᱡᱮᱫᱤᱱ ᱜᱮ ᱯᱟᱲᱦᱟᱣ ᱞᱟᱜᱟᱣ ᱠᱚᱣᱟ, ᱟᱡ ᱛᱮᱜᱮ ᱱᱚᱰᱮ ᱠᱚ ᱦᱮᱡ ᱨᱩᱣᱟᱹᱲᱚᱜᱼᱟ᱾ ᱱᱚᱣᱟ ᱦᱚᱸ ᱢᱤᱫᱴᱮᱱ ᱫᱩᱨᱚᱫᱚᱨᱥᱤ ᱠᱷᱟᱹᱛᱤᱨ ᱚᱱᱟᱜᱮ ᱛᱮᱦᱮᱧ ᱠᱚ ᱵᱤᱨᱩᱫ ᱮᱫᱟ ᱡᱮ ᱡᱟᱛᱮ ᱱᱚᱣᱟ ᱵᱟᱝ ᱯᱟᱲᱦᱟᱣ, ᱢᱟᱱᱮ ᱵᱟᱝᱞᱮ ᱯᱟᱲᱦᱟᱣ ᱢᱟ, ᱥᱚᱨᱠᱟᱨᱤ ᱢᱟᱫᱽᱫᱷᱚᱢ ᱛᱮ ᱡᱮᱢᱚᱱ ᱵᱟᱝᱞᱮ ᱯᱟᱲᱦᱟᱣ ᱫᱟᱲᱮᱭᱟᱜ ᱢᱟ, ᱚᱱᱟ ᱦᱚᱛᱮᱡ ᱛᱮ ᱱᱤᱛᱚᱜ ᱵᱤᱨᱩᱫ ᱨᱮᱠᱚ ᱪᱷᱩᱴᱟᱹᱣ ᱠᱟᱱᱟ᱾ ᱱᱚᱣᱟ ᱫᱚ ᱪᱮᱫ ᱞᱮᱠᱟ ᱧᱮᱞ ᱟᱠᱟᱱᱟ? ᱟᱵᱚ ᱡᱮᱢᱚᱱ ᱧᱮᱞ ᱟᱠᱟᱫᱟ ᱵᱷᱟᱨᱚᱛ ᱵᱚᱨᱥᱚ ᱨᱮ, ᱟᱵᱚᱣᱟᱜ ᱵᱷᱟᱨᱚᱛ ᱵᱚᱨᱥᱚ ᱨᱮ ᱤᱝᱨᱮᱡᱤ ᱢᱟᱛᱨᱤ ᱵᱷᱟᱥᱟ ᱫᱚ ᱵᱟᱹᱱᱩᱜᱼᱟ, ᱠᱤᱱᱛᱩ ᱢᱟᱛᱨᱤ ᱵᱷᱟᱥᱟ ᱨᱮᱱᱟᱜ ᱥᱴᱮᱴ ᱢᱮᱱᱟᱜᱼᱟ᱾ ᱠᱟᱱᱟ ᱢᱟᱛᱨᱤ ᱤᱝᱨᱮᱡᱤ, ᱚᱱᱟ ᱫᱚ ᱦᱩᱭᱩᱜ ᱠᱟᱱᱟ ᱢᱮᱜᱷᱟᱞᱚᱭ, ᱱᱟᱜᱟᱞᱮᱱᱰ, ᱥᱤᱠᱤᱢ᱾ ᱱᱚᱰᱮᱱ ᱠᱚ ᱟᱹᱫᱤᱵᱟᱹᱥᱤ ᱟᱵᱚ ᱵᱚᱱ ᱧᱮᱞ ᱟᱠᱟᱫ ᱠᱚᱣᱟ, ᱟᱹᱰᱤ ᱥᱮᱫᱟᱭ ᱨᱮᱜᱮ ᱟᱵᱚ ᱠᱷᱚᱱ ᱞᱟᱦᱟ ᱛᱮᱠᱚ ᱠᱷᱮᱲᱮᱥ ᱠᱟᱱᱟ, ᱤᱥᱟᱹᱭ ᱫᱷᱚᱨᱚᱢ ᱠᱟᱱᱟ ᱠᱚ᱾ ᱛᱟᱦᱞᱮ ᱱᱩᱠᱩ ᱦᱚᱲ ᱪᱮᱫᱟᱜ ᱠᱚ ᱱᱚᱣᱟ ᱠᱚ ᱨᱟᱡᱽ ᱵᱷᱟᱥᱟ ᱠᱮᱫᱟ? ᱡᱮ ᱟᱞᱮ ᱪᱮᱛᱟᱱ ᱥᱮᱫ ᱞᱮ ᱨᱟᱠᱟᱵ ᱪᱟᱞᱟᱜ ᱢᱟ᱾ ᱠᱤᱱᱛᱩ ᱱᱤᱛ ᱯᱚᱨᱡᱚᱱᱛᱚ ᱵᱚᱱ ᱧᱮᱞ ᱠᱮᱫᱟ ᱢᱚᱱᱤᱯᱩᱨ, ᱱᱟᱜᱟᱞᱮᱱᱰ, ᱥᱤᱠᱤᱢ ᱨᱮᱱ ᱦᱚᱲ ᱚᱠᱟ ᱡᱟᱭᱜᱟ ᱨᱮ ᱢᱮᱱᱟᱜ ᱟᱠᱟᱫ ᱨᱟᱡᱽ ᱵᱷᱟᱥᱟ? ᱛᱤᱱᱟᱹᱜ ᱦᱚᱲ ᱜᱮ ᱩᱱᱠᱩ ᱨᱟᱡᱽ ᱵᱷᱟᱥᱟ ᱠᱚ ᱨᱚᱲ ᱮᱫᱟ ᱚᱸᱰᱮᱱ ᱠᱚ ᱦᱚᱲ? ᱱᱤᱥᱪᱚᱭ ᱟᱠᱚᱣᱟᱜ ᱡᱟᱦᱟᱸ ᱠᱟᱱ ᱛᱟᱠᱚ ᱵᱷᱟᱥᱟ, ᱚᱱᱮᱠ ᱜᱨᱟᱢᱟᱧᱪᱚᱞ ᱨᱮᱱ ᱦᱚᱲ ᱫᱚ ᱩᱱᱠᱩ ᱟᱠᱚᱣᱟᱜ ᱵᱷᱟᱥᱟ ᱛᱮᱜᱮ ᱠᱚ ᱨᱚᱲ ᱮᱫᱟ᱾ ᱛᱮᱦᱮᱧ ᱚᱠᱟᱨᱮ ᱟᱠᱚ ᱩᱱᱠᱩ ᱠᱚ ᱢᱮᱱ ᱮᱫᱟ ᱡᱮ ᱟᱞᱮ ᱱᱚᱣᱟ ᱠᱚ ᱵᱷᱟᱥᱟ ᱞᱮ ᱪᱮᱫ ᱞᱮᱠᱷᱟᱱ 100 ᱵᱚᱪᱷᱚᱨ ᱞᱮ ᱞᱟᱦᱟᱜᱼᱟ, ᱟᱨᱦᱚᱸ ᱠᱚ ᱛᱟᱭᱱᱚᱢᱮᱫ ᱠᱚᱣᱟ᱾ ᱟᱵᱚᱨᱮᱱ ᱡᱮᱢᱚᱱ ᱩᱱᱠᱩ ᱠᱚ ᱢᱮᱱ ᱮᱫᱟ ᱡᱮ ᱱᱚᱣᱟ ᱚᱞᱪᱤᱠᱤ ᱪᱟᱹᱞᱩ ᱞᱮᱱᱠᱷᱟᱱ 100 ᱵᱚᱪᱷᱚᱨ ᱵᱚᱱ ᱛᱟᱭᱱᱚᱢᱟ᱾ ᱱᱚᱰᱮ ᱡᱩᱫᱤ ᱟᱵᱚ ᱵᱚᱱ ᱧᱮᱞ ᱠᱚᱣᱟ ᱡᱮ ᱯᱩᱨᱵᱚ ᱯᱟᱠᱤᱥᱛᱟᱱ ᱠᱷᱚᱱ ᱵᱟᱝᱞᱟᱫᱮᱥ ᱡᱚᱠᱷᱚᱱ ᱠᱚ ᱚᱱᱟ 72 ᱥᱟᱞ ᱨᱮᱠᱚ ᱥᱟᱹᱫᱷᱤᱱ ᱠᱮᱫᱟ, ᱩᱱᱠᱩ ᱪᱮᱫ ᱠᱷᱟᱹᱛᱤᱨ ᱛᱮ? ᱡᱩᱫᱤ ᱩᱱᱠᱩ ᱥᱟᱱᱟᱢ ᱜᱮᱠᱚ ᱮᱠᱵᱟᱨᱮ ᱠᱚ ᱫᱷᱚᱨᱢᱟᱱᱛᱚᱨᱤᱠᱚᱨᱚᱱ ᱠᱟᱱᱟ, ᱠᱤᱱᱛᱩ ᱩᱱᱠᱩ ᱫᱚ ᱛᱤᱥ ᱦᱚᱸ ᱚᱱᱟ ᱡᱟᱹᱛᱤ ᱛᱮ ᱵᱟᱝᱜᱟᱞᱤ ᱠᱟᱱᱟᱞᱮ ᱟᱨ ᱵᱟᱝᱞᱟ ᱡᱟᱦᱟᱸ ᱵᱷᱟᱥᱟ, ᱚᱱᱟ ᱵᱟᱧᱪᱟᱣ ᱫᱚᱦᱚ ᱠᱟᱛᱮ ᱛᱮᱦᱮᱧ ᱩᱱᱠᱩ ᱠᱚ ᱥᱟᱹᱫᱷᱤᱱ ᱠᱮᱫᱟ᱾ ᱟᱞᱮ ᱡᱚᱛᱚ ᱞᱮ ᱜᱚᱨᱚᱱ ᱟᱠᱟᱫᱟ, ᱠᱤᱱᱛᱩ ᱵᱷᱟᱥᱟ ᱟᱨ ᱵᱟᱝᱜᱟᱞᱤ ᱡᱟᱹᱛᱤ ᱫᱚ ᱛᱤᱥ ᱦᱚᱸ ᱵᱟᱞᱮ ᱢᱟᱞᱚᱴᱟ᱾ ᱛᱟᱦᱞᱮ ᱱᱩᱜᱼᱩ ᱱᱩᱠᱩ ᱦᱩᱭᱩᱜ ᱠᱟᱱᱟ ᱠᱚ, ᱢᱟᱱᱮ ᱡᱩᱫᱤᱭᱳ ᱠᱚ ᱫᱷᱚᱨᱢᱟᱱᱛᱚᱨᱤᱱ ᱠᱟᱱᱟ, ᱠᱤᱱᱛᱩ ᱛᱤᱥ ᱦᱚᱸ ᱵᱟᱝᱞᱟ ᱞᱤᱯᱤ ᱩᱱᱠᱩ ᱵᱟᱠᱚ ᱵᱤᱨᱩᱫ ᱟᱠᱟᱫᱟ᱾ ᱛᱮᱦᱮᱧ ᱟᱵᱚᱨᱮᱱ ᱡᱟᱦᱟᱸᱭ ᱫᱷᱚᱨᱢᱟᱱᱛᱚᱨᱤ ᱠᱚ ᱦᱚᱲ, ᱩᱱᱠᱩ ᱢᱟᱱᱮ ᱢᱤᱫᱴᱮᱱ ᱚᱞᱪᱤᱠᱤ ᱵᱤᱨᱩᱫ ᱛᱟᱞᱟᱛᱮ ᱢᱤᱫᱴᱮᱱ ᱥᱟᱱᱛᱟᱞᱤ ᱵᱷᱟᱥᱟ ᱦᱚᱸ ᱢᱤᱫᱴᱮᱱ ᱢᱟᱱᱮ ᱵᱤᱨᱩᱫ ᱪᱟᱞᱟᱜ ᱠᱟᱱᱟ, ᱱᱚᱣᱟ ᱢᱤᱫᱴᱮᱱ ᱪᱟᱞᱟᱜ ᱠᱟᱱᱟ᱾ ᱱᱚᱣᱟ ᱨᱮᱠᱚ ᱢᱮᱱᱫᱟ ᱟᱞᱮ ᱫᱚ ᱞᱤᱯᱤ ᱞᱮ ᱵᱤᱨᱩᱫ ᱫᱟ, ᱥᱟᱱᱛᱟᱞᱤ ᱵᱷᱟᱥᱟ᱾ ᱛᱮᱦᱮᱧ ᱱᱤᱛ ᱯᱚᱨᱡᱚᱱᱛᱚ ᱵᱟᱵᱚᱱ ᱧᱮᱞ ᱟᱠᱟᱫ ᱠᱚᱣᱟ᱾ ᱟᱵᱚ ᱡᱟᱦᱟᱸ ᱛᱤᱱᱟᱹᱜ ᱟᱥᱮᱠᱟ ᱢᱟᱫᱽᱫᱷᱚᱢ ᱛᱮ ᱟᱱᱫᱳᱞᱚᱱ ᱦᱩᱭ ᱠᱟᱱᱟ 8 ᱥᱤᱰᱩᱞ ᱞᱟᱹᱜᱤᱫ, ᱟᱠᱟ ᱥᱟᱱᱛᱟᱞ ᱯᱚᱨᱜᱚᱱᱟ ᱨᱮ ᱢᱤᱫᱴᱮᱱ ᱟᱱᱫᱳᱞᱚᱱ ᱢᱮᱱᱟᱜᱼᱟ ᱡᱮ ᱟᱵᱚ ᱥᱟᱱᱛᱟᱲᱤ ᱵᱷᱟᱥᱟ 8 ᱥᱤᱰᱩᱞᱚᱜ ᱢᱟ᱾ ᱩᱱ ᱨᱮᱫᱚ ᱪᱤᱠᱤ ᱨᱮᱱᱟᱜ ᱞᱟᱹᱲᱦᱟᱹᱭ ᱵᱟᱝ ᱛᱟᱦᱮᱸ ᱠᱟᱱᱟ᱾ ᱱᱤᱛ ᱯᱚᱨᱡᱚᱱᱛᱚ ᱟᱵᱚ ᱚᱸᱰᱮᱱ ᱠᱚ ᱚᱱᱟ ᱥᱟᱱᱛᱟᱞ ᱯᱚᱨᱜᱚᱱᱟ ᱨᱮ ᱦᱚᱲ ᱡᱟᱦᱟᱸᱭ ᱠᱚ ᱤᱥᱟᱹᱭ ᱠᱟᱱᱟ, ᱩᱱᱠᱩ ᱱᱤᱛ ᱦᱚᱸ ᱯᱚᱨᱡᱚᱱᱛᱚ ᱵᱟᱠᱚ ᱰᱤᱢᱟᱱᱰ ᱟᱠᱟᱫᱟ ᱡᱮ ᱟᱵᱚᱣᱟᱜ ᱡᱷᱟᱲᱠᱷᱚᱸᱰ ᱫᱤᱥᱚᱢ ᱨᱮ ᱨᱟᱡᱽ ᱵᱷᱟᱥᱟ ᱥᱟᱱᱛᱟᱞᱤ ᱦᱩᱭᱩᱜ ᱢᱟ᱾ ᱪᱮᱫᱟᱜ ᱵᱟᱠᱚ ᱵᱟᱠᱷᱮᱲ ᱮᱫᱟ? ᱛᱮᱦᱮᱧ ᱵᱮᱝᱜᱚᱞ ᱠᱷᱚᱱ ᱚᱱᱟ ᱠᱟᱛᱷᱟ ᱨᱟᱠᱟᱵ ᱠᱟᱱᱟ᱾ ᱛᱟᱦᱞᱮ ᱱᱩᱠᱩ ᱟᱢ ᱮᱠᱷᱚᱱ 100 ᱵᱚছᱚᱨᱮᱢ ᱛᱟᱭᱱᱚᱢᱟ ᱟᱱᱫᱳᱞᱚᱱ ᱛᱮ, ᱢᱟᱱᱮ ᱵᱷᱟᱥᱟ ᱟᱱᱫᱳᱞᱚᱱ ᱛᱮ, ᱥᱟᱱᱟᱢ ᱛᱮ, ᱪᱤᱠᱤ ᱪᱮᱫ ᱛᱮ, ᱛᱚ ᱟᱢ ᱛᱚᱢ ᱵᱟᱠᱷᱮᱲ ᱜᱮᱭᱟ ᱡᱮ ᱤᱧ ᱫᱚ 100 ᱵᱚᱪᱷᱚᱨ ᱱᱚᱣᱟ ᱥᱟᱱᱛᱟᱞᱤ ᱵᱷᱟᱥᱟ ᱛᱮ ᱡᱩᱫᱤ ᱟᱵᱚ ᱵᱚᱱ ᱪᱮᱫᱟ, ᱢᱟᱱᱮ ᱯᱟᱲᱦᱟᱜ ᱟᱵᱚᱱ, 100 ᱵᱚᱪᱷᱚᱨ ᱵᱚᱱ ᱛᱟᱭᱱᱚᱢᱟ᱾ ᱮᱠᱟᱞ, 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 ᱮᱠᱟᱞ᱾ ᱛᱮᱦᱮᱧ ᱵᱮᱝᱜᱚᱞ ᱨᱮᱱ ᱦᱚᱲ ᱛᱮᱦᱮᱧ MA ᱯᱚᱨᱡᱚᱱᱛᱚ, ᱯᱳᱥᱴ ᱜᱨᱮᱡᱩᱭᱮᱴ ᱯᱚᱨᱡᱚᱱᱛᱚ ᱠᱚ ᱯᱟᱲᱦᱟᱜ ᱠᱟᱱᱟ᱾ ᱦᱚᱸ, ᱚᱱᱟ ᱜᱮ ᱢᱮᱱ᱾ ᱠᱟᱞᱚᱢ ᱠᱚ ᱩᱰᱩᱠᱚᱜᱼᱟ᱾ ᱦᱚᱸ, ᱱᱚᱣᱟ ᱜᱮ ᱢᱮᱱ, ᱦᱚᱸ, ᱱᱚᱣᱟ ᱛᱟᱦᱞᱮ ᱱᱚᱰᱮ ᱟᱯᱮ ᱵᱮᱸᱜᱮᱫ ᱠᱟᱛᱮ ᱞᱟᱹᱭ ᱯᱮ ᱡᱮ ᱛᱮᱦᱮᱧ, ᱦᱮᱸ᱾ ᱦᱚᱸ, ᱱᱚᱣᱟ ᱜᱮ ᱢᱮᱱ ᱫᱚ ᱦᱩᱭᱩᱜ ᱠᱟᱱᱟ ᱡᱮ ᱥᱟᱱᱛᱟᱲᱤ ᱛᱮ ᱡᱟᱦᱟᱸ ᱠᱚ ᱢᱮᱱᱫᱟ ᱵᱟᱝ ᱜᱟᱱᱚᱜᱼᱟ, ᱛᱟᱦᱞᱮ ᱡᱩᱫᱤ ᱱᱚᱣᱟ ᱟᱱᱥᱟᱭᱮᱱᱴᱤᱯᱷᱤᱠ ᱠᱟᱱᱟ, ᱥᱟᱬᱮᱥ ᱞᱮᱠᱟᱛᱮ ᱵᱟᱝ ᱠᱟᱱᱟ, ᱵᱟᱝ ᱠᱷᱚᱸᱫᱽᱨᱚᱸᱫᱽ ᱦᱩᱭ ᱠᱟᱱᱟ ᱱᱚᱣᱟ ᱨᱮᱱᱟᱜ, ᱛᱟᱦᱞᱮ ᱠᱷᱟᱱ ᱱᱚᱣᱟ ᱫᱚ ᱥᱚᱨᱠᱟᱨ ᱦᱚᱸᱭ ᱵᱮᱱᱰ ᱠᱮᱭᱟ᱾ ᱥᱚᱨᱠᱟᱨ ᱯᱟᱨᱢᱤᱥᱚᱱ ᱪᱮᱫᱟᱜ ᱮᱢᱚᱜ ᱠᱟᱱᱟ? ᱚᱱᱟ ᱨᱮᱱ ᱩᱱᱠᱩ ᱮᱴᱟᱜ ᱦᱚᱲ ᱫᱚ ᱪᱮᱫᱟᱜ ᱵᱟᱝ ᱠᱚ ᱵᱤᱨᱳᱫᱷ ᱮᱫᱟ? ᱥᱟᱱᱛᱟᱲ ᱜᱮ ᱪᱮᱫᱟᱜ ᱠᱚ ᱵᱤᱨᱳᱫᱷ ᱮᱫᱟ? ᱟᱨ ᱚᱱᱟ ᱦᱚᱸ ᱡᱟᱦᱟᱸᱭ ᱫᱚ ᱟᱢᱟᱜ ᱠᱟᱛᱷᱟ ᱞᱮᱠᱟᱛᱮ, ᱡᱟᱦᱟᱸᱭ ᱫᱚᱠᱚ ᱥᱟᱱᱛᱟᱲ ᱥᱟᱹᱨᱤ ᱫᱷᱚᱨᱚᱢ, ᱥᱟᱨᱱᱟ ᱫᱷᱚᱨᱚᱢ ᱠᱷᱚᱱᱟᱜ ᱠᱚ ᱮᱴᱟᱜ ᱥᱮᱫ ᱠᱚ ᱪᱟᱞᱟᱣ ᱟᱠᱟᱱᱟ, ᱡᱟᱦᱟᱸᱭ ᱫᱚᱠᱚ ᱠᱷᱨᱤᱥᱴᱟᱱ ᱟᱠᱟᱱ ᱛᱟᱵᱚᱱᱟ, ᱱᱩᱠᱩ ᱠᱚ ᱵᱤᱨᱳᱫᱷ ᱮᱫᱟ, ᱮᱴᱟᱜ ᱦᱚᱲ ᱵᱟᱝ ᱠᱚ ᱵᱤᱨᱳᱫᱷ ᱮᱫᱟ᱾ ᱚᱱᱟ ᱥᱟᱶ ᱥᱟᱶᱛᱮ ᱧᱮᱞᱚᱜ ᱠᱟᱱᱟ ᱡᱮ ᱥᱟᱱᱛᱟᱲᱤ ᱛᱮ ᱥᱮ ᱚᱞᱪᱤᱠᱤ ᱛᱮ ᱡᱟᱦᱟᱸᱭ WBCS ᱠᱚ ᱮᱢᱮᱫ ᱛᱟᱵᱚᱱᱟ, ᱮᱢ ᱠᱟᱛᱮᱫ ᱠᱚ ᱱᱤᱛ WBCS officer ᱠᱚ ᱡᱩᱛ ᱟᱠᱟᱱᱟ᱾ ᱢᱩᱥᱞᱟᱹ ᱠᱩᱲᱤ ᱜᱤᱫᱽᱨᱟᱹ ᱵᱟᱨ ᱯᱮ ᱥᱮᱨᱢᱟ ᱞᱟᱦᱟᱨᱮ ᱵᱷᱟᱭᱨᱟᱞ ᱞᱮᱱᱟ, ᱫᱚᱢᱮ ᱠᱚ ᱯᱟᱲᱦᱟᱜ ᱠᱟᱱᱟ, ᱦᱤᱱᱫᱩ ᱠᱚᱠᱚ ᱯᱟᱲᱦᱟᱜ ᱠᱟᱱᱟ, ᱢᱩᱥᱞᱟᱹ ᱠᱚᱠᱚ ᱯᱟᱲᱦᱟᱜ ᱠᱟᱱᱟ, ᱟᱨᱦᱚᱸ ᱮᱴᱟᱜ ᱮᱴᱟᱜ ᱠᱚᱠᱚ ᱯᱟᱲᱦᱟᱜ ᱠᱟᱱᱟ, ᱱᱩᱠᱩ ᱵᱟᱝ ᱠᱚ ᱵᱤᱨᱳᱫᱷ ᱮᱫᱟ, ᱢᱮᱱᱠᱷᱟᱱ ᱥᱟᱱᱛᱟᱲ ᱜᱮᱠᱚ ᱵᱤᱨᱳᱫᱷ ᱮᱫᱟ᱾ ᱱᱚᱣᱟ ᱫᱚ ᱠᱤ ᱟᱢᱮᱢ ᱧᱮᱞ ᱮᱫᱟ ᱮᱠᱫᱚᱢ ᱯᱟᱨᱴᱤᱠᱩᱞᱟᱨ ᱫᱷᱚᱨᱚᱢ ᱦᱚᱛᱮᱡ ᱛᱮᱜᱮ? ᱢᱟᱱᱮ ᱫᱷᱚᱨᱚᱢ ᱨᱮ ᱟᱠᱚ ᱟᱸᱪ ᱦᱤᱡᱩᱜ ᱠᱟᱱ ᱞᱮᱠᱟ᱾ ᱪᱮᱫᱟᱜ ᱵᱟᱝᱢᱟ ᱢᱩᱥᱞᱟᱹ ᱟᱵᱚ ᱵᱚᱱ ᱵᱟᱲᱟᱭᱟ ᱟᱹᱰᱤ ᱠᱚᱴᱴᱚᱨ ᱫᱷᱚᱨᱢᱚ ᱠᱚ ᱯᱟᱞᱚᱱ ᱛᱟᱠᱚᱣᱟ᱾ ᱢᱩᱥᱞᱟᱹ ᱡᱟᱦᱟᱸ ᱟᱠᱚᱣᱟᱜ ᱫᱷᱚᱨᱚᱢ ᱛᱟᱠᱚ, ᱚᱱᱟ ᱫᱚ ᱟᱹᱰᱤ ᱠᱚᱴᱷᱤᱱ ᱵᱷᱟᱵ ᱛᱮᱠᱚ ᱯᱟᱞᱚᱱ ᱦᱚᱪᱚ ᱠᱚᱣᱟ ᱟᱨ ᱦᱩᱭᱤᱯ ᱠᱚ ᱡᱟᱹᱨᱤᱭᱟ᱾ ᱢᱮᱱᱠᱷᱟᱱ ᱧᱮᱞ ᱠᱟᱱᱟ ᱢᱩᱥᱞᱟᱹ ᱦᱚᱸᱠᱚ ᱯᱟᱲᱦᱟᱜ ᱠᱟᱱᱟ᱾ ᱟᱢ ᱪᱮᱫ ᱮᱢ ᱢᱮᱱᱫᱟ? ᱮᱠᱟᱞ ᱮᱠᱮᱵᱟᱨᱮ ᱠᱤ ᱟᱠᱚᱣᱟᱜ ᱫᱷᱚᱨᱚᱢ, ᱡᱟᱦᱟᱸ ᱫᱷᱚᱨᱚᱢ ᱨᱮ ᱚᱞ ᱵᱤᱞ ᱢᱮᱱᱟᱜᱼᱟ, ᱪᱮᱫᱟᱜ ᱵᱟᱝᱢᱟ ᱪᱤᱠᱤ ᱨᱮ ᱡᱟᱦᱟᱸ ᱯᱟᱲᱦᱟᱣ ᱞᱮᱱᱠᱷᱟᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱡᱚᱢᱥᱤᱢ ᱵᱤᱱᱛᱤ ᱠᱚ, ᱱᱚᱣᱟ ᱠᱚ ᱯᱟᱲᱦᱟᱜ ᱦᱩᱭᱩᱜᱼᱟ᱾ ᱱᱚᱣᱟ ᱦᱚᱛᱮᱡ ᱛᱮᱜᱮ ᱠᱚ ᱵᱤᱨᱳᱫᱷ ᱫᱟ ᱠᱤ ᱯᱟᱨᱴᱤᱠᱩᱞᱟᱨ? ᱱᱚᱣᱟ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱟᱠᱚ ᱡᱟᱦᱟᱸ ᱠᱚ ᱵᱤᱨᱩᱫᱷ ᱮᱫᱟ, ᱱᱚᱣᱟ ᱠᱟᱛᱷᱟ ᱪᱮᱫ ᱪᱮᱫ ᱛᱮ, ᱪᱮᱫ ᱞᱮᱠᱟ ᱵᱷᱟᱵ ᱛᱮᱠᱚ ᱵᱤᱨᱩᱫᱷ ᱮᱫᱟ, ᱱᱚᱣᱟ ᱠᱟᱛᱷᱟ ᱟᱵᱚ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱵᱚᱱ ᱧᱮᱞ ᱠᱮᱫᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ, ᱱᱚᱣᱟ ᱟᱲᱟᱝ ᱛᱮ ᱟᱵᱚᱣᱟᱜ ᱟᱲᱟᱝ ᱵᱟᱝ ᱜᱟᱵᱟᱱᱚᱜ ᱠᱟᱱᱟ, ᱟᱨ ᱱᱚᱣᱟ ᱠᱚ ᱢᱟᱱᱮ ᱮᱢᱚᱱ ᱵᱷᱟᱵᱛᱮ ᱢᱟᱱᱮ ᱵᱩᱜᱲᱤᱜ ᱠᱟᱱᱟ, ᱩᱱᱠᱩᱣᱟᱜ ᱠᱟᱛᱷᱟ ᱫᱚ ᱱᱚᱣᱟ ᱵᱩᱜᱲᱤᱜ ᱠᱟᱱᱟ, ᱱᱚᱣᱟ ᱢᱤᱫ ᱫᱤᱱ ᱥᱟᱱᱛᱟᱲ ᱵᱷᱟᱥᱟ ᱟᱫᱚᱜᱼᱟ᱾ ᱟᱨ ᱫᱚᱥᱟᱨ ᱫᱚ ᱟᱨ ᱢᱤᱫ ᱦᱚᱲ ᱢᱳᱦᱚᱱ ᱢᱩᱨᱢᱩ, ᱠᱤᱪᱷᱩ ᱫᱤᱱ ᱟᱜᱮ ᱵᱟᱠᱷᱮᱲᱮᱫ ᱛᱟᱦᱮᱱᱟ, ᱡᱚᱠᱷᱚᱱ ᱨᱚᱜᱷᱩᱵᱟᱨ ᱥᱚᱨᱠᱟᱨᱮ ᱛᱟᱦᱮᱸ ᱠᱟᱱᱟ, ᱩᱱᱨᱮ ᱢᱤᱫᱴᱮᱱ ᱫᱚᱨᱠᱷᱟᱥᱛᱚᱭ ᱚᱞ ᱞᱮᱫᱟ, ᱚᱱᱟ ᱦᱚᱛᱮ ᱯᱟᱲᱦᱟᱣ ᱮᱫᱟ ᱟᱨ ᱥᱳᱥᱟᱞ ᱢᱤᱰᱤᱭᱟ ᱨᱮ ᱦᱤᱡᱩᱜ ᱠᱟᱱᱟ ᱡᱮ ᱩᱱᱨᱮᱧ ᱵᱤᱨᱩᱫᱷ ᱞᱮᱫᱟ᱾ ᱟᱫᱚ ᱩᱱᱤ ᱪᱮᱫ ᱮ ᱵᱤᱨᱩᱫᱷ ᱮᱫᱟ? ᱢᱮᱱᱫᱟᱭ ᱮᱰ ᱟᱨ ᱳ ᱧᱮᱞᱛᱮ ᱢᱤᱫ ᱨᱚᱠᱚᱢ ᱜᱮᱭᱟ, ᱚᱞ ᱟᱨ ᱤᱧ, ᱱᱚᱜᱼᱚ ᱱᱚᱣᱟ ᱜᱮ, ᱱᱚᱜᱼᱚᱭ ᱡᱮ ᱢᱤᱫᱴᱮᱱ ᱚᱱᱟᱜᱮ ᱩᱞᱴᱟᱹ ᱯᱟᱞᱴᱟ ᱠᱟᱛᱮ ᱠᱚ ᱚᱞ ᱟᱠᱟᱫᱟ᱾ ᱟᱫᱚ ᱱᱚᱜᱼᱚ ᱱᱚᱣᱟ ᱜᱮ ᱩᱱᱠᱩᱣᱟᱜ ᱢᱤᱫᱴᱮᱱ ᱪᱤᱱᱛᱟᱹ ᱵᱷᱟᱵᱽᱱᱟ ᱡᱮ ᱱᱚᱣᱟ ᱫᱚ ᱚᱵᱳᱭᱜᱟᱱᱤᱠ ᱜᱮᱭᱟ, ᱟᱨ ᱱᱚᱣᱟ ᱢᱟᱱᱮ ᱢᱤᱫᱴᱮᱱ ᱪᱤᱨᱠᱩᱴ ᱨᱮ ᱚᱞ ᱠᱟᱛᱮ ᱡᱩᱫᱤᱢ ᱜᱤᱰᱤ ᱞᱮᱠᱷᱟᱱ ᱚᱠᱟᱴᱟᱜ ᱚᱞ ᱠᱟᱱᱟ ᱵᱟᱢ ᱵᱩᱡᱽ ᱫᱟᱲᱮᱭᱟᱜᱼᱟ᱾ ᱤᱧ ᱫᱩᱧ ᱢᱮᱱᱟ, ᱡᱟᱦᱟᱸᱭ ᱩᱱᱠᱩ ᱠᱚ ᱞᱟᱹᱭ ᱮᱫᱟ, ᱱᱩᱠᱩ ᱟᱵᱚᱨᱮᱱ ᱡᱟᱦᱟᱸᱭ, ᱢᱟᱱᱮ ᱟᱵᱚᱨᱮᱱ ᱠᱷᱮᱲ ᱥᱟᱱᱛᱟᱲ ᱡᱟᱦᱟᱸᱭ ᱠᱚ ᱞᱟᱹᱭᱮᱜᱼᱟ, ᱤᱝᱨᱮᱡᱤ ᱟᱞᱯᱷᱟᱵᱮᱴ ᱡᱩᱫᱤ ᱵᱚᱱ ᱧᱮᱞᱟ ᱥᱚᱝᱠᱷᱟ ᱨᱮᱱᱟᱜ 9 ᱟᱨ 6, ᱟᱢ ᱡᱩᱫᱤ ᱚᱞ ᱠᱟᱛᱮ ᱡᱩᱫᱤ ᱢᱤᱫᱴᱮᱱ ᱪᱤᱨᱠᱩᱴ ᱨᱮ ᱚᱞ ᱠᱟᱛᱮᱢ ᱜᱤᱰᱤᱭᱟ, ᱚᱠᱟᱴᱟᱜ 9 6 ᱟᱢ ᱵᱟᱢ ᱵᱩᱡᱷᱟᱹᱣ ᱫᱟᱲᱮᱭᱟᱜᱼᱟ᱾ ᱛᱟᱦᱞᱮ ᱛᱮᱦᱮᱧ ᱟᱢ ᱚᱱᱛᱮ ᱫᱚ ᱢᱮᱫ ᱵᱟᱝ ᱵᱩᱥᱟᱹᱲᱚᱜ ᱠᱟᱱ ᱛᱟᱢᱟ, ᱛᱮᱦᱮᱧ ᱱᱚᱰᱮ ᱪᱮᱠᱟᱛᱮ ᱵᱩᱥᱟᱹᱲᱚᱜ ᱠᱟᱱ ᱛᱟᱢᱟ? ᱱᱚᱜᱼᱚ ᱱᱚᱝᱠᱟᱱ ᱢᱤᱫᱴᱮᱱ ᱛᱚᱨᱠ ᱡᱮ ᱢᱤᱫ ᱜᱮᱭᱟ, ᱚᱱᱟᱜᱮ ᱩᱞᱴᱟᱹ ᱯᱟᱞᱴᱟᱣ ᱠᱟᱱᱟ᱾ ᱟᱫᱚ ᱟᱢ ᱵᱚᱨᱱᱚ ᱫᱚ ᱦᱩᱭᱩᱜ ᱠᱟᱱᱟ ᱢᱤᱫᱴᱮᱱ ᱢᱟᱱᱮ ᱪᱤᱠᱤ ᱪᱤᱱᱦᱟᱹᱣ, ᱚᱱᱟ ᱫᱚ ᱢᱤᱫᱴᱮᱱ ᱡᱟᱦᱟᱸ ᱟᱡ ᱟᱹᱲᱟᱹᱭ ᱞᱟᱜᱟᱣ ᱠᱟᱫᱟ, ᱚᱱᱟ ᱟᱹᱲᱟᱹ ᱤᱝᱨᱮᱡᱤ ᱟᱹᱲᱟᱹ ᱠᱟᱱᱟ ᱠᱤ ᱥᱮ ᱥᱟᱱᱛᱟᱲᱤ ᱟᱹᱲᱟᱹ ᱠᱟᱱᱟ, ᱱᱚᱣᱟ ᱯᱳᱭᱞᱳ ᱟᱢ ᱡᱚᱵᱟᱵ ᱮᱢ ᱞᱟᱜᱟᱣ ᱢᱮᱭᱟ᱾ ᱟᱢ ᱡᱟᱦᱟᱸ ᱛᱤᱱᱟᱹᱜ ᱫᱮᱵᱽᱱᱟᱜᱚᱨᱤ ᱣᱟᱨᱰ ᱨᱮ ᱢᱮᱱᱟᱜᱼᱟ, ᱚᱱᱟ ᱨᱮᱱᱟᱜ ᱟᱹᱲᱟᱹ ᱟᱨ ᱱᱚᱣᱟ ᱟᱵᱚ ᱨᱮᱱᱟᱜ ᱡᱟᱦᱟᱸ ᱚᱞᱪᱤᱠᱤ ᱨᱮᱱᱟᱜ ᱟᱹᱲᱟᱹ, ᱚᱠᱟᱴᱟᱜ ᱵᱷᱟᱥᱟ ᱨᱮᱱᱟᱜ ᱢᱟᱱᱮ ᱚᱱᱟ ᱨᱮᱱᱟᱜ ᱥᱚᱵᱫᱚ ᱤᱭᱩᱡᱚᱜ ᱠᱟᱱᱟ᱾ ᱥᱟᱢᱟᱱᱱᱚ ᱢᱤᱫᱴᱮᱱ ᱢᱟᱱᱮ ᱪᱤᱠᱤ ᱨᱮᱱᱟᱜ ᱦᱮᱨᱯᱷᱮᱨ᱾ ᱤᱧ ᱫᱩᱧ ᱢᱮᱱᱫᱟ ᱟᱵᱚ ᱜᱮ ᱥᱟᱱᱛᱟᱲ ᱠᱚ ᱦᱮᱸᱫᱮ ᱜᱮᱭᱟᱵᱚᱱ, ᱛᱟ ᱠᱷᱟᱨᱟᱯ ᱜᱮᱭᱟᱵᱚᱱ᱾ ᱟᱨ ᱵᱚᱱ ᱡᱩᱫᱤ ᱵᱚᱱ ᱧᱮᱞ ᱠᱚᱣᱟ ᱠᱮᱱᱤᱭᱟ ᱠᱚᱨᱮᱱ ᱛᱚ ᱟᱨᱚ ᱢᱟᱱᱮ ᱪᱮᱫ ᱞᱮᱠᱟ ᱪᱚᱠᱚ ᱧᱮᱞᱚᱜᱼᱟ, ᱫᱚᱠᱠᱷᱤᱱ ᱟᱯᱷᱨᱤᱠᱟ ᱨᱮᱱ ᱡᱟᱦᱟᱸ ᱛᱤᱱᱟᱹᱜ ᱢᱚᱦᱟᱫᱮᱥ ᱨᱮᱱ ᱦᱚᱲ, ᱛᱟᱦᱞᱮ ᱦᱚᱲ ᱵᱟᱝ ᱠᱟᱱᱟ ᱠᱚ? ᱮᱠᱟᱞ ᱢᱟᱱᱣᱟ ᱠᱟᱱᱟ ᱠᱚ᱾ ᱦᱚᱭᱛᱮ ᱯᱟᱨᱮ, ᱠᱤᱱᱛᱩ ᱩᱱᱤᱭᱟᱜ ᱜᱩᱱ ᱟᱵᱚ ᱵᱚᱱ ᱧᱮᱞ ᱟᱠᱟᱫᱟ᱾ ᱠᱮᱱᱤᱭᱟ ᱨᱮᱱ ᱢᱤᱫᱴᱮᱱ ᱦᱚᱲ ᱟᱵᱚ ᱢᱟᱱᱮ ᱟᱢᱮᱨᱤᱠᱟ ᱨᱮ ᱯᱨᱮᱥᱤᱰᱮᱱᱴ ᱮ ᱦᱩᱭ ᱞᱮᱱᱟ, ᱵᱟᱨᱟᱠ ᱳᱵᱟᱢᱟ᱾ ᱛᱟᱦᱞᱮ ᱩᱱᱤᱭᱟᱜ ᱜᱩᱱ ᱡᱳᱨ ᱛᱮ ᱦᱩᱭ ᱞᱮᱱᱟ᱾ ᱛᱟᱦᱞᱮ ᱟᱢ ᱧᱮᱞ ᱢᱮ, ᱚᱱᱟ ᱡᱟᱦᱟᱸ ᱣᱟᱨᱰ ᱮ ᱚᱞ ᱟᱠᱟᱫᱟ, ᱮᱰ ᱟᱨ ᱳ ᱢᱤᱫ ᱨᱚᱠᱚᱢ ᱜᱮᱭᱟ, ᱚᱱᱟ ᱜᱮ ᱩᱞᱴᱟᱹ ᱪᱮᱛᱟᱱ ᱟᱠᱟᱫᱟ, ᱠᱤᱱᱛᱩ ᱚᱱᱟ ᱟᱲᱟᱝ ᱪᱮᱫ ᱠᱟᱱᱟ? ᱟᱨᱚ ᱪᱮᱫ ᱞᱮᱠᱟᱭ ᱢᱮᱱ ᱮᱫᱟ? ᱢᱮᱱ ᱮᱫᱟᱭ ᱪᱮᱫ ᱞᱮᱠᱟ ᱮᱰ ᱳ ᱫᱚ ᱱᱚᱝᱠᱟᱱᱟᱜ ᱢᱤᱫᱴᱮᱱ ᱤᱭᱟᱹ ᱠᱟᱱᱟ, ᱚᱱᱟ ᱫᱚ ᱱᱤᱡᱮᱥᱥᱚ ᱵᱟᱭ ᱟᱲᱟᱝᱚᱜᱼᱟ, ᱚᱱᱟ ᱫᱚ ᱡᱟᱦᱟᱸ ᱨᱟᱦᱟ ᱟᱲᱟᱝ ᱪᱷᱟᱲᱟ ᱵᱟᱝ, ᱤ ᱩ ᱵᱟᱝ ᱦᱮᱡ ᱞᱮᱱᱠᱷᱟᱱ ᱵᱟᱝ ᱦᱩᱭᱩᱜᱼᱟ᱾ ᱱᱚᱣᱟ ᱫᱚ ᱪᱮᱫ ᱞᱮᱠᱟ ᱠᱟᱛᱮ ᱦᱩᱭᱩᱜ ᱠᱟᱱᱟ? ᱮᱠᱟᱞ, ᱮᱠᱟᱞ᱾ ᱟᱨ ᱱᱚᱣᱟ ᱫᱚ ᱡᱚᱛᱚ ᱨᱮᱜᱮ ᱢᱮᱱᱟᱜᱼᱟ, ᱡᱚᱛᱚ ᱟᱢ ᱡᱚᱛᱚ ᱡᱟᱦᱟᱸ ᱛᱤᱱᱟᱹᱜ ᱢᱮᱱᱟᱜᱼᱟ ᱟᱞᱯᱷᱟᱵᱮᱴ, ᱚᱱᱟ ᱱᱤᱭᱚᱢ ᱪᱷᱟᱲᱟ ᱵᱟᱝ ᱪᱟᱞᱟᱜᱼᱟ᱾ ᱮᱠᱟᱞ, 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 ᱮᱠᱟᱞ᱾ ᱜᱚᱝᱠᱮ, ᱟᱵᱚ ᱡᱟᱦᱟᱸᱭ ᱠᱚᱵᱚᱱ ᱚᱞᱚᱜ ᱯᱟᱲᱦᱟᱣ ᱟᱠᱟᱱᱟ, ᱡᱟᱦᱟᱸᱭ ᱥᱩᱵᱳᱫᱷ ᱛᱟᱦᱞᱮ ᱱᱚᱜᱼᱚ ᱱᱚᱝᱠᱟᱱ ᱢᱤᱫᱴᱮᱱ ᱰᱤᱵᱮᱴ ᱨᱮ ᱟᱵᱚ ᱵᱚᱱ ᱧᱮᱞᱮᱫ ᱠᱚᱣᱟ, ᱟᱨ ᱚᱱᱟ ᱥᱟᱶ ᱥᱟᱶᱛᱮ ᱥᱤᱵᱪᱚᱨᱚᱱ ᱦᱮᱢᱵᱨᱚᱢ, ᱥᱴᱮᱯᱷᱮᱱ, ᱱᱩᱠᱩ ᱦᱚᱸ ᱥᱮᱢ ᱱᱚᱜᱼᱚ ᱱᱚᱝᱠᱟᱱ ᱢᱤᱫᱴᱮᱱ ᱵᱤᱨᱩᱫᱷ ᱨᱮᱠᱚ ᱦᱮᱡ ᱟᱠᱟᱱᱟ᱾ ᱱᱩᱠᱩᱣᱟᱜ ᱠᱳᱱᱳ ᱛᱚᱨᱠ ᱵᱟᱹᱱᱩᱜᱼᱟ, ᱚᱱᱮ ᱚᱱᱟ ᱥᱩᱫᱷᱩ ᱢᱟᱱᱮ ᱱᱚᱣᱟ ᱚᱵᱳᱭᱜᱟᱱᱤᱠ ᱱᱚᱜᱼᱚ ᱱᱚᱝᱠᱟᱱ ᱠᱟᱛᱷᱟ ᱢᱮᱱ ᱠᱟᱛᱮ ᱠᱚ ᱴᱟᱞᱟᱣ ᱤᱫᱤᱭᱮᱫᱟ᱾ ᱠᱤᱱᱛᱩ ᱱᱚᱣᱟ ᱠᱚᱫᱚ ᱛᱤᱥ ᱦᱚᱸ ᱵᱟᱝ ᱴᱟᱞᱟᱜᱼᱟ᱾ ᱱᱚᱣᱟ ᱫᱚ ᱯᱚᱨᱤᱥᱠᱟᱨ᱾ ᱤᱧ ᱛᱚᱧ ᱢᱮᱱᱟ ᱡᱷᱟᱲᱠᱷᱚᱸᱰ ᱜᱚᱨᱢᱮᱱᱴ ᱱᱚᱣᱟ ᱜᱤᱧ ᱢᱮᱛᱟᱭᱟ, ᱡᱟᱦᱟᱸ ᱱᱚᱣᱟ ᱠᱚ ᱵᱤᱵᱷᱤᱱᱱᱚ ᱰᱤᱵᱮᱴ ᱠᱟᱨᱚᱱ ᱛᱮ ᱟᱞᱮ ᱵᱮᱝᱜᱚᱞ ᱛᱮ ᱡᱟᱦᱟᱸ 21 ᱛᱟᱹᱨᱤᱠᱷ ᱡᱷᱟᱲᱜᱨᱟᱢ ᱟᱨ 22 ᱛᱟᱹᱨᱤᱠᱷ ᱯᱩᱨᱩᱞᱤᱭᱟᱹ ᱦᱮᱡ ᱠᱟᱛᱷᱟ ᱛᱟᱦᱮᱸ ᱞᱮᱱ ᱛᱟᱯᱮᱭᱟ, ᱵᱟᱨᱭᱟ ᱠᱟᱛᱮ ᱥᱠᱩᱞ ᱵᱷᱤᱡᱤᱴ, ᱱᱚᱣᱟ ᱦᱚᱸ ᱜᱮ ᱢᱚᱱᱮ ᱦᱚᱭ ᱱᱚᱣᱟ ᱨᱮᱱᱟᱜ ᱚᱨᱥᱚᱝ ᱯᱟᱲᱟᱣ ᱠᱟᱱᱟ᱾ ᱤᱧ ᱫᱩᱧ ᱢᱮᱱᱫᱟ ᱩᱱᱟᱹᱜ ᱵᱟᱝ ᱵᱚᱛᱚᱨ ᱠᱟᱛᱮ ᱟᱯᱮ ᱦᱤᱡᱩᱜ ᱯᱮ, ᱧᱮᱞ ᱯᱮ ᱪᱮᱫ ᱞᱮᱠᱟ ᱱᱚᱰᱮ ᱯᱟᱲᱦᱟᱣ ᱪᱟᱹᱞᱩᱜ ᱠᱟᱱᱟ, ᱟᱨ ᱱᱚᱰᱮ ᱠᱷᱚᱱ ᱪᱟᱞᱟᱣ ᱠᱟᱛᱮ ᱟᱯᱮ ᱚᱸᱰᱮ ᱥᱮᱪᱮᱫ ᱟᱨᱟᱢᱵᱷᱚᱭ ᱯᱮ᱾ ᱱᱤᱥᱪᱚᱭ ᱛᱮᱦᱮᱧ ᱟᱵᱚ ᱵᱚᱱ ᱧᱮᱞ ᱞᱮᱠᱷᱟᱱ ᱥᱟᱱᱛᱟᱞ ᱯᱚᱨᱜᱚᱱᱟ ᱢᱤᱫ ᱥᱚᱢᱚᱭ ᱮᱠᱤ ᱨᱚᱠᱚᱢ ᱢᱤᱫ ᱢᱟᱱᱮ ᱟᱠᱚ ᱢᱟᱱᱮ ᱨᱳᱢᱟᱱ ᱦᱚᱨᱚᱯ ᱟᱨ ᱫᱮᱵᱽᱱᱟᱜᱚᱨᱤ ᱦᱚᱨᱚᱯ ᱥᱟᱯᱳর্ᱴᱟᱨ ᱜᱮ ᱵᱮᱥᱤ ᱠᱚ ᱧᱮᱞᱚᱜ ᱠᱟᱱ ᱛᱟᱦᱮᱱᱟ᱾ ᱱᱤᱛᱚᱜ ᱠᱤᱱᱛᱩ ᱱᱚᱣᱟ ᱯᱚᱨ ᱚᱱᱟ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮ ᱢᱤᱴᱤᱝ ᱯᱚᱨ ᱡᱟᱦᱟᱸ ᱟᱨ ᱠᱷᱚᱵᱚᱨ ᱠᱟᱜᱚᱡᱽ ᱨᱮ ᱯᱨᱚᱠᱟᱥ ᱮᱱᱟ, ᱚᱱᱟ ᱯᱚᱨ ᱠᱷᱟᱱ ᱜᱮ ᱟᱵᱚ ᱵᱚᱱ ᱧᱮᱞ ᱠᱮᱫᱟ, ᱟᱵᱚ ᱵᱤᱵᱷᱤᱱᱱᱚ ᱥᱟᱱᱛᱟᱞ ᱯᱚᱨᱜᱚᱱᱟ ᱨᱮᱱ ᱟᱵᱚᱨᱮᱱ ᱥᱟᱱᱛᱟᱲ ᱦᱚᱲ ᱠᱚ ᱱᱚᱣᱟ ᱠᱚ ᱤᱭᱟᱹ ᱟᱠᱟᱫᱟ, ᱢᱟᱱᱮ ᱛᱚᱨᱠ ᱠᱚ ᱮᱢ ᱟᱠᱟᱫᱟ ᱡᱮ ᱱᱚᱣᱟ ᱪᱮᱫᱟᱜ ᱵᱤᱨᱩᱫᱷ ᱦᱩᱭᱩᱜ ᱠᱟᱱᱟ, ᱚᱠᱚᱭ ᱠᱚ ᱵᱤᱨᱩᱫᱷ ᱮᱫᱟ᱾ ᱱᱚᱝᱠᱟ ᱦᱚᱸᱠᱚ ᱢᱮᱱ ᱟᱠᱟᱫᱟ ᱡᱮ ᱱᱩᱠᱩ ᱪᱮᱛᱟᱱ ᱨᱮ ᱠᱮᱥ ᱢᱚᱠᱚᱫᱫᱚᱢᱟ ᱦᱚᱸᱞᱮ ᱪᱟᱹᱞᱩᱭᱟ᱾ ᱮᱠᱟᱞ, ᱮᱠᱟᱞ, ᱜᱚᱝᱠᱮ, ᱱᱚᱜᱼᱚᱭ ᱡᱮ ᱠᱚ ᱵᱤᱨᱳᱫᱷ ᱛᱟᱦᱞᱮ ᱱᱚᱣᱟ ᱠᱷᱚᱱ ᱟᱨ ᱪᱮᱫ, ᱱᱩᱠᱩ ᱟᱠᱚ ᱟᱠᱚ ᱛᱮᱜᱮ ᱢᱤᱫ ᱜᱷᱚᱨᱟ ᱟᱠᱚ ᱢᱤᱫ ᱫᱤᱱ, ᱱᱚᱣᱟ ᱫᱚ ᱯᱚᱨᱤᱥᱠᱟᱨ᱾ ᱛᱚ ᱩᱱᱠᱩ ᱴᱷᱮᱱ ᱫᱚ ᱤᱧᱟᱹᱜ ᱱᱚᱣᱟ ᱜᱮ ᱵᱟᱨᱛᱟ, ᱡᱟᱛᱮ ᱢᱟᱱᱮ ᱱᱩᱠᱩ ᱡᱟᱦᱟᱱᱟᱜ ᱚᱠᱚᱭᱟᱜ ᱢᱟᱱᱮ ᱚᱱᱠᱟᱱᱟᱜ ᱪᱤᱱᱛᱟᱹ ᱵᱷᱟᱵᱽᱱᱟ ᱠᱞᱩ ᱛᱮ ᱛᱮᱦᱮᱧ ᱱᱚᱣᱟ ᱠᱚᱠᱚ ᱩᱪᱪᱟᱨᱚᱱᱮᱜᱼᱟ᱾ ᱤᱧ ᱛᱚᱧ ᱢᱮᱱᱫᱟ 2025 ᱱᱚᱣᱟ ᱡᱩᱫᱤ ᱚᱸᱰᱮ ᱪᱟᱹᱞᱩᱜᱼᱟ, 2030 ᱢᱩᱫᱽᱨᱮ ᱚᱱᱟ ᱠᱚ ᱰᱤᱵᱮᱴ ᱪᱟᱵᱟ ᱩᱛᱟᱹᱨᱚᱜᱼᱟ᱾ ᱵᱮᱝᱜᱚᱞ ᱨᱮᱦᱚᱸ ᱛᱟᱦᱮᱸ ᱠᱟᱱᱟ, ᱡᱟᱦᱟᱸ ᱴᱷᱮᱡ ᱜᱮ ᱯᱩᱭᱞᱟᱹ ᱪᱟᱞᱟᱜᱼᱟ, ᱚᱸᱰᱮ ᱫᱚ ᱠᱤᱪᱷᱩ ᱟᱵᱚ ᱡᱮᱢᱚᱱ ᱵᱟᱲᱟᱭᱟ, ᱯᱨᱚᱛᱮᱠ ᱥᱚᱢᱟᱡᱽ ᱨᱮᱜᱮ ᱵᱤᱵᱷᱤᱥᱚᱱ ᱠᱚ ᱛᱟᱦᱮᱱᱟ᱾ ᱟᱫᱚ ᱩᱱᱠᱩ ᱫᱚ ᱚᱱᱠᱟ ᱜᱮᱠᱚ ᱵᱟᱠᱷᱮᱲᱟ᱾ ᱟᱵᱚ ᱵᱚᱱ ᱧᱮᱞ ᱞᱮᱫᱟ ᱡᱮ ᱱᱚᱰᱮ ᱛᱤᱥ ᱦᱚᱸ ᱢᱟᱱᱮ ᱥᱟᱱᱛᱟᱞᱤ ᱯᱟᱹᱨᱥᱤ ᱵᱟᱝ ᱡᱤᱛᱠᱟᱹᱨᱚᱜᱼᱟ ᱥᱮ ᱵᱟᱝ ᱮᱭᱤᱴ ᱥᱤᱰᱩᱞᱚᱜᱼᱟ᱾ ᱠᱤᱪᱷᱩ ᱦᱚᱲ ᱠᱚ ᱢᱮᱱᱮᱫ ᱛᱟᱦᱮᱱᱟ ᱵᱟᱝ ᱦᱩᱭᱩᱜᱼᱟ, ᱦᱩᱭᱱᱟ᱾ ᱛᱮᱦᱮᱧ ᱚᱞᱚᱜ ᱯᱟᱲᱦᱟᱣ ᱵᱟᱝ ᱪᱟᱞᱟᱜᱼᱟ, ᱛᱮᱦᱮᱧ ᱟᱵᱚ ᱠᱮᱡᱤ ᱴᱩ ᱯᱤᱡᱤ ᱪᱟᱞᱟᱜ ᱠᱟᱱᱟ᱾ ᱛᱟᱦᱞᱮ ᱱᱚᱝᱠᱟᱱ ᱦᱚᱲ ᱫᱚ ᱢᱟᱱᱮ ᱤᱜᱱᱳᱨ ᱫᱚᱨᱠᱟᱨ ᱢᱮᱱᱟᱜᱼᱟ᱾ ᱱᱚᱣᱟ ᱪᱷᱟᱲᱟ ᱩᱱᱠᱩᱣᱟᱜ ᱥᱤᱠᱠᱷᱟ ᱟᱨ ᱪᱮᱫ ᱜᱮ ᱵᱟᱹᱱᱩᱜᱼᱟ᱾ ᱱᱩᱠᱩ ᱫᱚ ᱢᱟᱱᱮ ᱠᱟᱹᱢᱤ ᱫᱚ ᱵᱟᱠᱚ ᱫᱟᱲᱮᱭᱟᱜᱼᱟ᱾ ᱡᱟᱦᱟᱸᱭ ᱠᱟᱹᱢᱤᱭᱟ ᱩᱱᱤ ᱵᱤᱨᱩᱫᱷ ᱪᱷᱟᱲᱟ ᱚᱱᱠᱟᱱᱟᱜ ᱠᱟᱹᱢᱤ ᱪᱮᱫ ᱜᱮ ᱵᱟᱹᱱᱩᱜᱼᱟ᱾ ᱟᱨ ᱱᱚᱣᱟ ᱫᱚ ᱢᱤᱫᱴᱮᱱ ᱢᱟᱱᱮ ᱥᱚᱪᱤ ᱥᱟᱢᱡᱷᱤ ᱥᱟᱡᱤᱥ᱾ ᱟᱵᱚ ᱡᱮ ᱱᱚᱰᱮ ᱵᱷᱟᱨᱚᱛᱵᱚᱨᱥᱚ ᱨᱮ ᱚᱱᱠᱟ ᱠᱷᱮᱲᱮᱥ ᱠᱚ ᱦᱮᱡ ᱞᱮᱱᱛᱮ ᱛᱮᱦᱮᱧ ᱟᱵᱚᱣᱟᱜ ᱥᱚᱢᱟᱡᱽ ᱠᱷᱚᱱ ᱵᱤᱵᱷᱤᱱᱱᱚ ᱨᱚᱠᱚᱢ ᱦᱟᱱᱛᱮ ᱱᱟᱛᱮ ᱪᱷᱤᱝ ᱪᱷᱟᱹᱛᱩᱨ ᱨᱮᱱᱟᱜ ᱦᱚᱸ ᱢᱤᱫᱴᱮᱱ ᱠᱟᱨᱚᱱ ᱠᱟᱱᱟ᱾ ᱟᱨ ᱚᱱᱟ ᱨᱮᱱᱟᱜ ᱥᱩᱡᱳᱜᱽ ᱜᱮ ᱯᱷᱟᱭᱫᱟ ᱛᱮᱦᱮᱧ ᱩᱱᱠᱩ ᱦᱚᱲ ᱠᱚ ᱦᱟᱛᱟᱣ ᱮᱫᱟ᱾ ᱱᱚᱣᱟ ᱫᱚ ᱵᱟᱠᱚ ᱵᱩᱡᱽ ᱫᱟᱲᱮᱭᱟᱜ ᱠᱟᱱᱟ ᱥᱟᱱᱛᱟᱲ ᱜᱮ ᱟᱨ ᱵᱚᱱ ᱛᱟᱭᱱᱚᱢᱚᱜ ᱠᱟᱱᱟ᱾ ᱱᱚᱜᱼᱚ ᱱᱚᱣᱟ ᱵᱩᱡᱽ ᱩᱱᱠᱩᱣᱟᱜ ᱫᱚ ᱪᱟᱵᱟᱣ ᱠᱟᱱᱟ᱾ ᱟᱫᱚ ᱚᱱᱟᱜᱮ ᱟᱞᱮ ᱵᱮᱝᱜᱚᱞ ᱯᱟᱥᱴᱟ ᱥᱮᱱ ᱠᱷᱚᱱ ᱱᱚᱣᱟ ᱜᱮ ᱱᱮᱦᱚᱨ ᱟᱨᱫᱟᱥ ᱡᱮ ᱡᱟᱦᱟᱸ ᱛᱤᱱᱟᱹᱜ ᱱᱩᱠᱩ ᱠᱚ ᱵᱤᱨᱩᱫᱷ ᱮᱫᱟ, ᱱᱚᱣᱟ ᱵᱤᱨᱩᱫᱷ ᱟᱡ ᱟᱡ ᱛᱮᱜᱮ, ᱡᱩᱫᱤ ᱥᱟᱱᱛᱟᱲ ᱢᱟᱭᱟᱢ ᱨᱮᱱ ᱦᱚᱲ ᱠᱟᱱᱟ ᱠᱚ, ᱩᱱᱠᱩ ᱚᱱᱛᱚᱨ ᱟᱛᱢᱟ ᱢᱤᱫ ᱫᱤᱱ ᱱᱤᱥᱪᱚᱭ ᱠᱚ ᱵᱩᱡᱟ᱾ ᱳᱭ ᱵᱩᱡᱽ ᱨᱮ ᱥᱚᱢᱚᱭ ᱞᱟᱜᱟᱜ ᱠᱟᱱᱟ᱾ ᱤᱧ ᱛᱚᱧ ᱢᱮᱱᱫᱟ ᱱᱩᱠᱩ ᱢᱤᱫ ᱫᱤᱱ ᱠᱚ ᱵᱩᱡᱟ᱾ ᱜᱚᱴᱟ ᱵᱷᱟᱨᱚᱛᱵᱚᱨᱥᱚ ᱨᱮ ᱪᱷᱟᱲᱟᱣ ᱟᱠᱟᱱᱟ᱾ ᱟᱵᱚ ᱛᱮᱦᱮᱧ ᱵᱚᱱ ᱧᱮᱞ ᱮᱫᱟ ᱨᱟᱥᱴᱨᱚᱯᱚᱛᱤ ᱪᱤᱠᱤ ᱥᱟᱯᱳর্ᱴᱟᱨ ᱠᱟᱱᱟᱭ, ᱟᱵᱚᱨᱮᱱ ᱪᱤᱯ ᱡᱟᱥᱴᱤᱥ ᱪᱤᱠᱤ ᱥᱟᱯᱳর্ᱴᱟᱨ ᱠᱟᱱᱟᱭ, ᱯᱨᱚᱫᱷᱟᱱ ᱢᱚᱱᱛᱨᱤ ᱛᱮᱦᱮᱧ ᱟᱭᱟᱜ ᱴᱩᱭᱤᱴ ᱨᱮ ᱚᱞ ᱮᱫᱟ᱾ ᱟᱨ ᱛᱮᱦᱮᱧ ᱢᱟᱱᱮ ᱟᱨ ᱵᱚᱛᱚᱨ ᱫᱚ ᱪᱟᱵᱟᱣ ᱟᱠᱟᱱᱟ᱾ ᱟᱨ ᱛᱚᱧ ᱢᱮᱱᱟ ᱡᱮ ᱦᱤᱞᱳᱜ ᱜᱮ ᱟᱵᱚᱣᱟᱜ ᱪᱤᱠᱤᱛᱮ ᱴᱟᱠᱟ ᱨᱮ ᱚᱞᱚᱜᱼᱟ, ᱮᱱ ᱦᱤᱞᱳᱜ ᱫᱚ ᱟᱨ ᱰᱤᱵᱮᱴ ᱢᱮᱱᱛᱮ ᱜᱮ ᱵᱟᱝ ᱪᱟᱵᱟᱜ, ᱛᱟᱦᱮᱱᱟ᱾ ᱱᱚᱣᱟ ᱫᱚ ᱥᱚᱢᱯᱩᱨᱱᱚ ᱢᱩᱪᱟᱹᱫᱼᱟ᱾ ᱮᱠᱟᱞ, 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 ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱱᱤᱛ ᱞᱮᱠᱟ ᱫᱚ ᱱᱚᱰᱮ ᱜᱮᱞᱟᱝ ᱢᱩᱪᱟᱹᱫᱟ᱾ ᱟᱨ ᱱᱚᱣᱟ ᱠᱚ ᱟᱵᱚ ᱥᱟᱱᱟᱢ ᱦᱚᱲ ᱜᱮ, ᱥᱟᱱᱟᱢ ᱡᱟᱦᱟᱸᱭ ᱠᱚᱵᱚᱱ ᱟᱸᱡᱚᱢ ᱮᱫᱟ, ᱱᱚᱣᱟ ᱠᱚ ᱪᱷᱟᱲᱟᱣ ᱛᱟᱵᱚᱱ ᱯᱮ, ᱯᱟᱥᱱᱟᱣ ᱛᱟᱵᱚᱱ ᱯᱮ ᱱᱚᱣᱟ ᱠᱷᱚᱵᱚᱨ ᱠᱚᱦᱚᱸ᱾ ᱪᱮᱫᱟᱜ ᱵᱟᱝᱢᱟ ᱚᱠᱚᱭ ᱠᱚᱠᱚ ᱴᱷᱤᱠᱮᱜᱼᱟ, ᱚᱠᱚᱭ ᱠᱚᱠᱚ ᱵᱟᱹᱲᱤᱡᱮᱜᱼᱟ, ᱚᱠᱚᱭ ᱴᱷᱤᱠ ᱠᱚ ᱢᱮᱱᱮᱜᱼᱟ, ᱚᱠᱚᱭ ᱴᱷᱤᱠ ᱵᱟᱝ ᱠᱚ ᱢᱮᱱᱮᱜᱼᱟ, ᱱᱤᱛ ᱫᱚ ᱟᱵᱚ ᱥᱟᱱᱟᱢ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱴᱮᱠᱱᱳᱞᱚᱡᱤ ᱡᱩᱜᱽ ᱨᱮ ᱟᱵᱚ ᱴᱷᱮᱱ, ᱥᱟᱱᱟᱢ ᱦᱚᱲ ᱴᱷᱮᱱ ᱠᱷᱚᱵᱚᱨ ᱪᱟᱞᱟᱜ ᱠᱟᱱᱟ, ᱥᱟᱱᱛᱟᱲ ᱜᱟᱛᱟᱠ ᱨᱮᱱ ᱦᱚᱲ ᱠᱚᱴᱷᱮᱱ ᱦᱚᱸ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱛᱟᱦᱞᱮ ᱱᱚᱰᱮ ᱜᱮᱞᱟᱝ ᱢᱩᱪᱟᱹᱫᱟ ᱛᱮᱦᱮᱧᱟᱜ ᱜᱟᱯᱟᱞᱢᱟᱨᱟᱣ ᱫᱚ᱾ ᱡᱚᱦᱟᱨ ᱜᱮ᱾ ᱡᱚᱦᱟᱨ ᱜᱮ᱾